ᱡᱚᱦᱟᱨ᱾ ᱥᱟᱱᱛᱟᱲᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ ᱫᱤᱥᱚᱢ ᱫᱩᱱᱤᱭᱟᱹ ᱨᱮᱱ ᱥᱟᱱᱟᱢ ᱵᱚᱭᱦᱟ ᱢᱤᱥᱤ ᱠᱚ ᱡᱚᱦᱟᱨ᱾ ᱛᱮᱦᱮᱧ ᱫᱚ ᱥᱟᱱᱛᱟᱲᱤ ᱱᱤᱭᱩᱡᱽ ᱪᱮᱱᱮᱞ ᱫᱚ ᱦᱚᱲᱢᱚ ᱥᱟᱶᱟᱨ ᱤᱫᱤ ᱠᱟᱛᱮ ᱱᱤᱭᱩᱡᱽ ᱟᱛᱮ ᱦᱮᱡ ᱟᱠᱟᱱᱟᱭ᱾ ᱢᱮᱱᱫᱚ ᱟᱵᱚ ᱥᱟᱱᱟᱢ ᱠᱚᱜᱮ ᱵᱚᱱ ᱵᱟᱰᱟᱭᱟ ᱡᱮ ᱯᱟᱨᱚᱢᱚᱜ ᱠᱟᱱ 2 ᱥᱮᱨᱢᱟ ᱫᱷᱩᱨᱤᱭᱟᱹ ᱟᱵᱚᱱᱟᱜ ᱵᱷᱟᱨᱚᱛ ᱵᱚᱨᱥᱚ ᱥᱩᱢᱩᱝ ᱫᱚ ᱵᱟᱝ, ᱥᱟᱨᱟ ᱯᱨᱤᱛᱷᱤᱵᱤ ᱡᱩᱲᱤᱭᱟᱹ ᱜᱮ ᱢᱤᱫᱴᱟᱝ ᱟᱹᱰᱤ ᱵᱚᱛᱚᱨᱟᱱᱟᱜ ᱟᱡᱟᱨ ᱦᱮᱡ ᱟᱠᱟᱱᱟ, ᱡᱟᱦᱟᱸ ᱫᱚ ᱠᱚᱨᱳᱱᱟ ᱟᱡᱟᱨ ᱧᱩᱛᱩᱢ ᱛᱮ ᱠᱚ ᱧᱩᱛᱩᱢ ᱠᱟᱣᱫᱟ᱾ ᱟᱫᱚ ᱚᱱᱟ ᱠᱚᱨᱳᱱᱟ ᱟᱡᱟᱨ ᱠᱷᱚᱱ ᱞᱟᱲᱟ ᱫᱩᱜᱩᱜ ᱞᱟᱹᱜᱤᱫ ᱛᱮᱢᱟ ᱟᱵᱚ ᱢᱟ ᱰᱚᱠᱴᱚᱨ ᱠᱚᱜᱮ ᱫᱚᱨᱠᱟᱨ᱾ ᱟᱫᱚ ᱚᱱᱟᱛᱮ ᱛᱮᱦᱮᱧ ᱫᱚ ᱥᱟᱱᱛᱟᱲᱤ ᱱᱤᱭᱩᱡᱽ ᱪᱮᱱᱮᱞ ᱫᱚ ᱟᱵᱚ ᱯᱚᱪᱷᱤᱢ ᱵᱟᱝᱞᱟ ᱯᱚᱱᱚᱛ ᱨᱮᱱ ᱟᱹᱫᱤᱵᱟᱹᱥᱤ ᱰᱚᱠᱴᱚᱨᱥ ᱮᱥᱳᱥᱤᱭᱮᱥᱚᱱ ᱨᱮᱱ ᱱᱚᱨᱛᱷ ᱵᱮᱝᱜᱚᱞ ᱡᱳᱱ ᱨᱮᱱ ᱯᱨᱮᱥᱤᱰᱮᱱᱴ ᱢᱟᱱᱚᱛᱟᱱ ᱨᱟᱱᱟ ᱯᱨᱚᱛᱟᱯ ᱢᱩᱨᱢᱩ ᱜᱚᱢᱠᱮ ᱛᱟᱹᱠᱤᱱ ᱥᱟᱶ ᱧᱟᱯᱟᱢᱚᱜ ᱦᱮᱡ ᱟᱠᱟᱱᱟ᱾ ᱟᱫᱚ ᱫᱮᱞᱟ ᱮᱱᱠᱷᱟᱱ ᱟᱸᱡᱚᱢᱟᱵᱚᱱ ᱱᱚᱣᱟ ᱠᱚᱨᱳᱱᱟ ᱟᱡᱟᱨ ᱤᱫᱤ ᱠᱟᱛᱮᱫ ᱢᱤᱫ ᱵᱟᱨ ᱠᱟᱛᱷᱟ, ᱚᱱᱟᱛᱮ ᱠᱩᱠᱞᱤ ᱨᱚᱯᱚᱲ, ᱱᱚᱣᱟ ᱠᱚᱨᱳᱱᱟ ᱟᱡᱟᱨ ᱫᱚ ᱪᱮᱫ ᱞᱮᱠᱟ ᱛᱮᱵᱚᱱ ᱡᱟᱸᱜᱮ ᱫᱟᱨᱟᱢ ᱫᱟᱲᱮᱭᱟᱜᱼᱟ ᱟᱨ ᱠᱚᱨᱳᱱᱟ ᱟᱡᱟᱨ ᱠᱷᱚᱱ ᱫᱚ ᱪᱮᱫ ᱞᱮᱠᱟ ᱛᱮᱵᱚᱱ ᱥᱟᱺᱜᱤᱧ ᱨᱮᱵᱚᱱ ᱛᱟᱦᱮᱱᱟ᱾ ᱧᱮᱧᱮᱞᱤᱭᱟᱹ ᱠᱚ, ᱥᱟᱱᱛᱟᱞᱤ ᱱᱤᱭᱩᱡᱽ ᱪᱮᱱᱮᱞ ᱯᱟᱦᱴᱟ ᱨᱮ ᱛᱮᱦᱮᱧ ᱫᱚᱞᱤᱧ ᱥᱮᱴᱮᱨ ᱟᱠᱟᱱᱟ ᱟᱵᱚ ᱱᱚᱨᱛᱷ ᱵᱮᱝᱜᱚᱞ ᱨᱮᱱ ᱰᱚᱠᱴᱚᱨ ᱨᱟᱱᱟ ᱯᱨᱚᱛᱟᱯ ᱢᱩᱨᱢᱩ ᱛᱟᱹᱠᱤᱱ ᱴᱷᱮᱱ᱾ ᱱᱩᱠᱤᱱ ᱫᱚ ᱟᱵᱚ ᱟᱹᱫᱤᱵᱟᱹᱥᱤ ᱡᱟᱦᱟᱸ ᱰᱚᱠᱴᱚᱨᱥ ᱮᱥᱳᱥᱤᱭᱮᱥᱚᱱ ᱢᱮᱱᱟᱜᱼᱟ, ᱚᱱᱟ ᱨᱮᱱ ᱯᱨᱮᱥᱤᱰᱮᱱᱴ ᱠᱟᱱᱟ ᱠᱤᱱ ᱱᱚᱣᱟ ᱱᱚᱨᱛᱷ ᱵᱮᱝᱜᱚᱞ ᱡᱳᱱ ᱨᱮ᱾ ᱛᱮᱦᱮᱧ ᱫᱚ ᱱᱩᱠᱤᱱ ᱥᱟᱶ ᱧᱟᱯᱟᱢ ᱨᱚᱯᱚᱲ ᱫᱚ ᱱᱚᱣᱟ ᱜᱮ, ᱟᱵᱚ ᱵᱚᱱ ᱵᱟᱰᱟᱭᱟ ᱥᱟᱱᱟᱢ ᱠᱚᱜᱮ, ᱯᱟᱨᱚᱢ ᱟᱠᱟᱱ 2 ᱥᱮᱨᱢᱟ ᱫᱷᱩᱨᱤᱭᱟᱹ ᱟᱵᱚ ᱵᱷᱟᱨᱚᱛ ᱵᱚᱨᱥᱚ ᱥᱩᱢᱩᱝ ᱫᱚ ᱵᱟᱝᱟ, ᱜᱚᱴᱟ ᱯᱨᱤᱛᱷᱤᱵᱤ ᱡᱩᱲᱮ ᱢᱤᱫᱴᱟᱝ ᱵᱚᱛᱚᱨᱟᱱᱟᱜ ᱟᱡᱟᱨ ᱦᱮᱡ ᱟᱠᱟᱱᱟ, ᱡᱟᱦᱟᱸ ᱟᱡᱟᱨ ᱫᱚ ᱠᱚᱨᱳᱱᱟ᱾ ᱱᱚᱣᱟ ᱠᱚᱨᱳᱱᱟ ᱟᱡᱟᱨ ᱵᱟᱨᱮ ᱛᱮᱜᱮ ᱛᱮᱦᱮᱧ ᱫᱚ ᱱᱩᱠᱤᱱ ᱥᱟᱶ ᱧᱟᱯᱟᱢ ᱨᱚᱯᱚᱲ᱾ ᱫᱮᱞᱟ ᱮᱱᱠᱷᱟᱱ ᱩᱱᱠᱤᱱᱟᱜ ᱢᱚᱪᱟ ᱠᱷᱚᱱ ᱜᱮᱵᱚᱱ ᱟᱸᱡᱚᱢᱟ ᱱᱚᱣᱟ ᱠᱚᱨᱮᱱᱟᱜ ᱠᱟᱛᱷᱟ ᱠᱚ ᱤᱫᱤ ᱠᱟᱛᱮᱫ᱾ ᱰᱚᱠᱴᱚᱨ ᱨᱟᱱᱟ ᱯᱨᱚᱛᱟᱯ ᱵᱟᱹᱵᱩ, ᱥᱟᱱᱛᱟᱲᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ ᱟᱹᱰᱤ ᱟᱹᱰᱤ ᱡᱚᱦᱟᱨ᱾ ᱤᱧ ᱦᱚᱸ ᱡᱚᱛᱚ ᱦᱚᱲ ᱜᱮ ᱟᱹᱰᱤ ᱟᱹᱰᱤ ᱡᱚᱦᱟᱨ᱾ ᱰᱚᱠᱴᱚᱨ ᱵᱟᱹᱵᱩ, ᱱᱚᱜᱼᱚᱭ ᱯᱟᱨᱚᱢᱮᱱ 2 ᱥᱮᱨᱢᱟ ᱫᱷᱩᱨᱤᱭᱟᱹ ᱢᱤᱫᱴᱟᱝ ᱟᱹᱰᱤ ᱵᱚᱛᱚᱨᱟᱱᱟᱜ ᱟᱡᱟᱨ ᱦᱮᱡ ᱟᱠᱟᱱᱟ, ᱡᱟᱦᱟᱸ ᱟᱡᱟᱨ ᱫᱚᱠᱚ ᱢᱮᱛᱟᱜ ᱠᱟᱱᱟ ᱠᱚᱨᱳᱱᱟ ᱧᱩᱛᱩᱢ ᱛᱮ᱾ ᱱᱚᱣᱟ ᱠᱚᱨᱳᱱᱟ ᱟᱡᱟᱨ ᱫᱚ ᱪᱮᱫ ᱞᱮᱠᱟᱱ ᱟᱡᱟᱨ ᱠᱟᱱᱟ? ᱱᱚᱣᱟ ᱠᱚᱨᱳᱱᱟ ᱟᱡᱟᱨ ᱫᱚ ᱧᱮᱞᱚᱜ ᱠᱟᱱᱟ 2019 ᱨᱮᱭᱟᱜ ᱰᱤᱥᱮᱢᱵᱚᱨ ᱠᱷᱚᱱ ᱟᱨᱟᱢᱵᱷᱚ ᱟᱠᱟᱱᱟ᱾ ᱮᱵᱚᱝ ᱱᱚᱣᱟ ᱠᱚᱨᱳᱱᱟ ᱟᱡᱟᱨ ᱫᱚ ᱟᱵᱚ ᱵᱚᱱ ᱞᱟᱹᱭᱫᱟ ᱠᱚᱨᱳᱱᱟ ᱟᱡᱟᱨ, ᱮᱠᱪᱩᱭᱮᱞᱤ ᱠᱚᱨᱳᱱᱟ ᱫᱚ ᱦᱩᱭᱩᱜ ᱠᱟᱱᱟ ᱵᱷᱟᱭᱨᱟᱥ᱾ ᱟᱫᱚ ᱱᱩᱭ ᱵᱷᱟᱭᱨᱟᱥ ᱠᱷᱟᱹᱛᱤᱨ ᱛᱮᱜᱮ ᱡᱟᱦᱟᱸ ᱟᱡᱟᱨ ᱪᱷᱩᱲᱭᱟᱹᱜ ᱠᱟᱱᱟ, ᱚᱱᱟ ᱦᱚᱛᱮᱡ ᱛᱮ ᱡᱚᱛᱚ ᱦᱚᱲᱟᱜ ᱢᱚᱪᱟᱛᱮ ᱟᱫᱚ ᱧᱩᱛᱩᱢ ᱧᱩᱛᱩᱢ ᱛᱮᱜᱮ, ᱵᱷᱟᱭᱨᱟᱥᱟᱜ ᱧᱩᱛᱩᱢ ᱛᱮᱜᱮ ᱠᱚᱨᱳᱱᱟ ᱟᱡᱟᱨ ᱵᱚᱱ ᱞᱟᱹᱭᱫᱟ᱾ ᱛᱟ ᱱᱚᱣᱟ ᱫᱚ ᱮᱠᱪᱩᱭᱮᱞᱤ ᱦᱩᱭᱩᱜ ᱠᱟᱱᱟ ᱠᱳᱵᱷᱤᱰ-19᱾ ᱠᱳᱵᱷᱤᱰ-19 ᱦᱩᱭᱩᱜ ᱠᱟᱱᱟ ᱱᱳᱵᱮᱞ ᱠᱳᱨᱳᱱᱟ ᱵᱷᱟᱭᱨᱟᱥ ᱠᱷᱟᱹᱛᱤᱨ ᱛᱮ ᱱᱚᱣᱟ ᱠᱳᱵᱷᱤᱰ-19 ᱫᱚ ᱦᱩᱭᱩᱜ ᱠᱟᱱᱟ᱾ ᱠᱳᱵᱷᱤᱰ-19 ᱫᱚ ᱪᱮᱫ? ᱠᱳᱨᱳᱱᱟ ᱵᱷᱟᱭᱨᱟᱥ ᱰᱤᱡᱤᱡᱽ 2019, ᱚᱱᱟ ᱦᱚᱛᱮᱡ ᱛᱮ ᱱᱚᱣᱟ ᱠᱳᱵᱷᱤᱰ-19᱾ ᱟᱨ ᱦᱩᱭᱩᱜ ᱠᱟᱱᱟ ᱱᱩᱭ ᱠᱳᱨᱳᱱᱟ ᱵᱷᱟᱭᱨᱟᱥ ᱠᱷᱟᱹᱛᱤᱨ ᱛᱮ, ᱚᱱᱟ ᱦᱚᱛᱮᱡ ᱛᱮ ᱱᱩᱭ ᱫᱚ ᱠᱳᱨᱳᱱᱟ ᱛᱮᱜᱮ ᱵᱚᱱ ᱧᱩᱛᱩᱢ ᱟᱠᱟᱫᱮᱭᱟ᱾ ᱟᱫᱚ ᱡᱚᱛᱚ ᱦᱚᱲ ᱫᱚ ᱠᱳᱨᱳᱱᱟ ᱞᱟᱹᱭ ᱛᱮᱜᱮ ᱵᱚᱱ ᱩᱨᱩᱢᱮᱭᱟ᱾ ᱰᱚᱠᱴᱚᱨ ᱵᱟᱹᱵᱩ, ᱡᱟᱦᱟᱸᱭ ᱦᱚᱲᱟᱜ ᱢᱟᱱᱮ ᱠᱳᱨᱳᱱᱟ ᱦᱩᱭ ᱟᱠᱟᱱᱟ, ᱱᱚᱣᱟ ᱫᱚ ᱪᱤᱠᱟᱹ ᱛᱮᱵᱚᱱ ᱵᱩᱡᱷᱟᱹᱣ ᱧᱟᱢᱟ ᱡᱮ ᱱᱩᱭ ᱦᱚᱲ ᱫᱚ ᱠᱳᱨᱳᱱᱟ ᱟᱡᱟᱨ ᱧᱟᱢ ᱟᱠᱟᱫᱮᱭᱟ ᱢᱮᱱᱛᱮ? ᱱᱚᱣᱟ ᱫᱚ ᱡᱮᱨᱚᱠᱚᱢ ᱠᱳᱨᱳᱱᱟ ᱟᱡᱟᱨ ᱧᱟᱢ ᱞᱮᱱᱠᱷᱟᱱ, ᱡᱮᱨᱚᱠᱚᱢ ᱞᱟᱦᱟ ᱛᱮᱦᱚᱸ ᱡᱮᱨᱚᱠᱚᱢ ᱟᱵᱚᱣᱟᱜ ᱨᱩᱣᱟᱹ ᱦᱟᱹᱥᱩ ᱦᱩᱭᱩᱜ ᱠᱟᱱ ᱛᱟᱦᱮᱸᱱ, ᱟᱨᱚ 5 ᱵᱚᱪᱷᱚᱨ ᱞᱟᱦᱟ ᱨᱮᱦᱚᱸ, ᱡᱮ ᱡᱟᱹᱯᱩᱫ ᱥᱚᱢᱚᱭ ᱥᱮ ᱥᱤᱛ, ᱵᱚᱨᱥᱟ, ᱜᱨᱤᱥᱥᱚ, ᱡᱮ ᱠᱳᱱᱳ ᱥᱚᱢᱚᱭ ᱜᱮ ᱱᱟᱱᱟ ᱠᱟᱨᱚᱱ ᱛᱮ ᱨᱩᱣᱟᱹ ᱨᱟᱵᱟᱝ, ᱛᱤ ᱡᱟᱸᱜᱟ ᱠᱚ ᱦᱟᱹᱥᱩᱭᱮᱫ ᱵᱚᱱ ᱛᱟᱦᱮᱸᱫ, ᱚᱱᱠᱟ ᱜᱮ ᱠᱳᱨᱳᱱᱟ ᱟᱡᱟᱨ ᱦᱚᱸ ᱮᱠᱤ ᱨᱚᱠᱚᱢ ᱜᱮ ᱚᱱᱠᱟ ᱨᱩᱣᱟᱹ ᱦᱟᱹᱥᱩ, ᱛᱤ ᱡᱟᱸᱜᱟ ᱠᱚ ᱦᱟᱹᱥᱩ, ᱱᱚᱣᱟ ᱠᱷᱩᱜ ᱢᱟᱸᱫᱟ ᱱᱚᱝᱠᱟ ᱜᱮᱵᱚᱱ ᱵᱩᱡᱟ᱾ ᱟᱫᱚ ᱪᱮᱫ ᱞᱮᱠᱟ ᱨᱩᱣᱟᱹ ᱫᱚ ᱠᱟᱹᱴᱤᱡ ᱢᱤᱫ ᱵᱟᱨ ᱫᱤᱱ ᱞᱮᱠᱟ ᱨᱩᱣᱟᱹ, ᱚᱞᱯᱚ ᱚᱞᱯᱚ ᱨᱩᱣᱟᱹ ᱦᱩᱭ ᱫᱟᱲᱮᱭᱟᱜᱼᱟ, ᱠᱤᱝᱵᱟ ᱨᱩᱣᱟᱹ ᱨᱮᱭᱟᱜ ᱡᱟᱹᱥᱛᱤ ᱦᱚᱸ ᱦᱩᱭ ᱫᱟᱲᱮᱭᱟᱜᱼᱟ, 103, 104 ᱫᱷᱟᱹᱵᱤᱡ ᱨᱩᱣᱟᱹ ᱨᱟᱠᱟᱵ ᱫᱟᱲᱮᱭᱟᱜᱼᱟ ᱮᱵᱚᱝ 5-6 ᱫᱤᱱ ᱫᱷᱚᱨᱮ ᱨᱩᱣᱟᱹ ᱛᱟᱦᱮᱸ ᱫᱟᱲᱮᱭᱟᱜᱼᱟ᱾ ᱮᱵᱚᱝ ᱱᱚᱣᱟ ᱨᱩᱣᱟᱹ ᱥᱚᱸᱜᱮ ᱛᱮ ᱛᱤ ᱡᱟᱸᱜᱟ ᱠᱚ ᱦᱟᱹᱥᱩ, ᱚᱠᱚᱭᱟᱜ ᱫᱚ ᱵᱚᱦᱚᱜ ᱦᱟᱹᱥᱩ, ᱠᱤ ᱚᱠᱚᱭᱟᱜ ᱫᱚ ᱠᱷᱩᱜ ᱢᱟᱸᱫᱟ ᱱᱚᱝᱠᱟ ᱛᱟᱦᱮᱱᱟ ᱠᱚᱢᱚᱱᱞᱤ᱾ ᱟᱨ ᱟᱨᱚ ᱧᱮᱞ ᱟᱠᱟᱱᱟ ᱱᱤᱭᱟᱹ ᱫᱷᱟᱣ ᱡᱚᱛᱚ ᱱᱚᱣᱟ ᱠᱳᱨᱳᱱᱟ ᱟᱡᱟᱨ ᱵᱟᱹᱲᱛᱤ ᱤᱫᱤᱜ ᱠᱟᱱᱟ, ᱟᱫᱚ ᱱᱚᱣᱟ ᱵᱷᱟᱭᱨᱟᱥᱟᱜ ᱦᱚᱸ ᱪᱚᱨᱤᱛᱨᱚ ᱵᱚᱫᱚᱞ ᱦᱩᱭᱩᱜ ᱠᱟᱱᱟ᱾ ᱚᱱᱟ ᱦᱚᱛᱮᱡ ᱛᱮ ᱩᱱᱤ ᱫᱚ ᱱᱟᱱᱟ ᱨᱚᱠᱚᱢ ᱩᱯᱚᱥᱚᱨᱜᱚ ᱤᱫᱤ ᱠᱟᱛᱮᱫ ᱟᱵᱚᱭ ᱟᱠᱨᱚᱢᱚᱱᱮᱫ ᱵᱚᱱᱟ᱾ ᱮᱵᱟᱨ ᱱᱟᱱᱟ ᱨᱚᱠᱚᱢ ᱩᱯᱚᱥᱚᱨᱜᱚ ᱫᱚ ᱪᱮᱫ ᱞᱮᱠᱟ? ᱡᱮᱨᱚᱠᱚᱢ ᱨᱩᱣᱟᱹ ᱦᱟᱹᱥᱩ ᱨᱮᱭᱟᱜ ᱠᱟᱛᱷᱟᱧ ᱞᱟᱹᱭ ᱠᱮᱫᱟ, ᱚᱱᱟ ᱥᱚᱸᱜᱮ ᱛᱮ ᱱᱮᱛᱟᱨ ᱫᱚ ᱧᱮᱞᱚᱜ ᱠᱟᱱᱟ ᱰᱟᱭᱨᱤᱭᱟ ᱦᱚᱸ ᱦᱩᱭᱩᱜ ᱠᱟᱱᱟ, ᱩᱞᱟᱹ ᱦᱚᱸ ᱦᱩᱭᱩᱜ ᱠᱟᱱᱟ, ᱚᱠᱚᱭ ᱞᱟᱡ ᱦᱟᱹᱥᱩ ᱦᱚᱸᱭ ᱵᱩᱡᱷᱟᱹᱣ ᱫᱟ, ᱟᱨ ᱡᱟᱦᱟᱸᱭᱟᱜ ᱠᱟᱹᱴᱤᱡ ᱡᱟᱹᱥᱛᱤ ᱦᱩᱭᱩᱜ ᱠᱟᱱᱟ ᱩᱱᱤ ᱫᱚ ᱥᱟᱥ ᱠᱚᱥᱴᱚ ᱦᱚᱸᱭ ᱵᱩᱡᱷᱟᱹᱣ ᱫᱟ, ᱠᱚᱲᱟᱢ ᱦᱟᱹᱥᱩ, ᱛᱤ ᱡᱟᱸᱜᱟ ᱨᱮ ᱨᱮᱥ ᱩᱰᱩᱠᱚᱜ ᱠᱟᱱ ᱛᱟᱠᱚᱣᱟ, ᱱᱚᱝᱠᱟᱱ ᱱᱚᱝᱠᱟᱱ ᱩᱯᱚᱥᱚᱨᱜᱚ ᱦᱚᱸ ᱧᱮᱞᱚᱜ ᱠᱟᱱᱟ᱾ ᱰᱚᱠᱴᱚᱨ ᱵᱟᱹᱵᱩ, ᱠᱳᱨᱳᱱᱟ ᱨᱮᱱᱟᱜ ᱯᱳᱭᱞᱳ ᱯᱨᱚᱴᱮᱠᱥᱚᱱ ᱫᱚᱠᱚ ᱢᱮᱛᱟᱜ ᱠᱟᱱᱟ ᱢᱟᱥᱠ᱾ ᱟᱫᱚ ᱚᱱᱟ ᱢᱟᱥᱠ ᱜᱮ ᱦᱟᱸᱜ ᱟᱹᱞᱤᱧ ᱦᱚᱸ ᱵᱟᱹᱞᱤᱧ ᱦᱚᱨᱚᱜ ᱟᱠᱟᱫᱼᱟ, ᱧᱮᱞᱮᱫ ᱧᱟᱢᱮᱫ ᱞᱤᱧᱟ ᱯᱮ᱾ ᱟᱫᱚ ᱱᱚᱣᱟ ᱫᱚ ᱵᱟᱹᱞᱤᱧ ᱦᱚᱨᱚᱜ ᱟᱠᱟᱫᱼᱟ ᱢᱮᱱ ᱫᱚ ᱵᱟᱝ, ᱫᱤᱥᱚᱢ ᱦᱚᱲ ᱥᱟᱢᱟᱝ ᱨᱮ ᱩᱫᱩᱜ ᱟᱯᱮᱭᱟᱞᱤᱧ ᱢᱟᱥᱠ ᱫᱚ ᱪᱮᱫ ᱞᱮᱠᱟᱛᱮ ᱦᱚᱨᱚᱜ ᱦᱩᱭᱩᱜᱼᱟ᱾ ᱰᱟᱠᱛᱟᱨ ᱵᱟᱹᱵᱩ, ᱛᱟᱦᱚᱞᱮ ᱢᱟᱥᱠ ᱫᱚ ᱦᱚᱨᱚᱜ ᱫᱚᱨᱠᱟᱨ ᱠᱟᱱ ᱛᱟᱞᱟᱝᱟ᱾ ᱢᱟ ᱦᱮᱸ, ᱟᱫᱚ ᱱᱟᱨᱟᱭᱚᱱ ᱵᱟᱹᱵᱩ ᱟᱹᱰᱤ ᱵᱷᱟᱜᱮ ᱠᱟᱛᱷᱟᱭ ᱞᱟᱹᱭ ᱟᱠᱟᱫᱟ᱾ ᱱᱚᱣᱟ ᱫᱚ ᱠᱷᱩᱵ ᱜᱮ ᱜᱩᱨᱩᱛᱛᱚᱯᱩᱨᱱᱚ ᱮᱵᱚᱝ ᱡᱚᱛᱚ ᱦᱚᱲ ᱞᱟᱹᱜᱤᱫ ᱜᱮ ᱱᱚᱣᱟ ᱫᱚ ᱠᱷᱩᱵ ᱜᱩᱨᱩᱛᱛᱚᱯᱩᱨᱱᱚ ᱠᱟᱛᱷᱟ, ᱡᱮ ᱟᱵᱚ ᱦᱚᱸᱜᱼᱚᱱᱟ ᱠᱚᱨᱳᱱᱟ ᱟᱡᱟᱨ ᱠᱷᱚᱱ ᱵᱟᱧᱪᱟᱣ ᱞᱟᱹᱜᱤᱫ ᱯᱨᱚᱛᱷᱚᱢ ᱫᱷᱟᱯ ᱦᱩᱭᱩᱜ ᱠᱟᱱᱟ ᱢᱟᱥᱠ ᱵᱚᱱ ᱦᱚᱨᱚᱜᱽ ᱢᱟ᱾ ᱛᱟ ᱚᱱᱟ ᱦᱚᱛᱮᱡ ᱛᱮ ᱱᱚᱣᱟ ᱢᱟᱥᱠ ᱤᱫᱤ ᱠᱟᱛᱮ ᱱᱟᱨᱟᱭᱚᱱ ᱵᱟᱹᱵᱩ ᱦᱚᱸᱭ ᱞᱟᱹᱭᱟᱫ ᱵᱚᱱᱟ ᱪᱮᱫ ᱞᱮᱠᱟ ᱠᱟᱛᱮ ᱵᱚᱱ ᱦᱚᱨᱚᱜᱟ᱾ ᱛᱟ ᱟᱫᱚ ᱟᱵᱚ ᱵᱚᱱ ᱫᱤᱥᱟᱹᱭ ᱢᱟ ᱡᱮ ᱢᱟᱥᱠ ᱪᱮᱫ ᱞᱮᱠᱟᱱᱟᱜ ᱢᱟᱥᱠ ᱵᱚᱱ ᱦᱚᱨᱚᱜᱟ᱾ ᱟᱫᱚ ᱵᱟᱨ ᱫᱷᱚᱨᱚᱱᱟᱜ ᱢᱟᱥᱠ ᱜᱮ ᱵᱤᱜᱽᱜᱟᱱ ᱥᱚᱢᱢᱚᱛᱚ ᱵᱷᱟᱵᱮ ᱱᱚᱣᱟ ᱠᱚᱨᱳᱱᱟ ᱫᱚᱭ ᱴᱷᱮᱠᱟᱣ ᱫᱟᱲᱮᱭᱟᱜᱼᱟ᱾ ᱛᱟ ᱚᱱᱟ ᱢᱚᱫᱽᱫᱷᱮ ᱨᱮ ᱱᱚᱜᱼᱚᱭ ᱱᱟᱨᱟᱭᱚᱱ ᱵᱟᱹᱵᱩ ᱴᱷᱮᱱ ᱦᱚᱸ ᱢᱮᱱᱟᱜᱼᱟ, ᱤᱧ ᱴᱷᱮᱱ ᱦᱚᱸ ᱢᱮᱱᱟᱜᱼᱟ ᱢᱤᱫᱴᱟᱝ ᱥᱟᱨᱡᱤᱠᱮᱞ ᱢᱟᱥᱠ᱾ ᱱᱚᱣᱟ ᱫᱚ 3 ᱞᱮᱭᱟᱨ ᱥᱟᱨᱡᱤᱠᱮᱞ ᱢᱟᱥᱠ, ᱱᱚᱣᱟ ᱵᱚᱱ ᱵᱮᱵᱚᱦᱟᱨ ᱫᱟᱲᱮᱭᱟᱜᱼᱟ᱾ ᱟᱨ ᱢᱤᱫᱴᱟᱝ ᱢᱟᱥᱠ ᱡᱟᱦᱟᱸ ᱟᱞᱮ ᱞᱮ ᱵᱮᱵᱚᱦᱟᱨᱟ ᱵᱤᱵᱷᱤᱱᱱᱚ ᱥᱚᱢᱚᱭ ᱦᱚᱥᱯᱤᱴᱟᱞ ᱠᱚᱨᱮ ᱥᱮ ᱟᱨᱚ ᱡᱟᱦᱟᱸ ᱴᱷᱮᱱ ᱵᱮᱥᱤ ᱦᱚᱲ ᱠᱚ ᱡᱟᱣᱨᱟ ᱟᱠᱟᱱᱟ, ᱚᱸᱰᱮ ᱡᱟᱦᱟᱸᱭ ᱜᱮ ᱱᱚᱣᱟ ᱢᱟᱥᱠ ᱦᱚᱸᱠᱚ ᱵᱮᱵᱚᱦᱟᱨ ᱫᱟᱲᱮᱭᱟᱜᱼᱟ᱾ ᱱᱚᱣᱟ ᱫᱚ N95 mask ᱠᱚ ᱢᱮᱛᱟᱜ ᱠᱟᱱᱟ᱾ ᱛᱟᱦᱚᱞᱮ ᱟᱵᱚ ᱢᱟᱥᱠ ᱵᱚᱱ ᱦᱚᱨᱚᱜᱽ ᱢᱟ, ᱱᱚᱣᱟ 3 ᱞᱮᱭᱟᱨ ᱥᱟᱨᱡᱤᱠᱮᱞ ᱢᱟᱥᱠ ᱠᱤᱢᱵᱟ N95 mask ᱵᱚᱱ ᱦᱚᱨᱚᱜᱽ ᱢᱟ᱾ ᱫᱮᱞᱟ ᱮᱱᱠᱷᱟᱱ ᱟᱹᱞᱤᱧ ᱢᱟᱥᱠ ᱞᱤᱧ ᱦᱚᱨᱚᱜ ᱮᱫᱟ, ᱟᱵᱚ ᱦᱚᱸ ᱥᱟᱱᱟᱢ ᱢᱟᱥᱠ ᱵᱚᱱ ᱦᱚᱨᱚᱜᱽ ᱢᱟ᱾ ᱱᱚᱝᱠᱟ ᱢᱟᱥᱠ ᱵᱚᱱ ᱦᱚᱨᱚᱜᱟ᱾ ᱰᱚᱠᱴᱚᱨ ᱵᱟᱹᱵᱩ ᱥᱮᱱ ᱠᱩᱠᱞᱤ ᱱᱚᱣᱟ, ᱱᱚᱜᱼᱚᱭ ᱡᱮ ᱢᱟᱥᱠ ᱵᱚᱱ ᱦᱚᱨᱚᱜ ᱮᱫᱟ, ᱟᱫᱚ ᱱᱤᱛᱚᱜ ᱫᱚ ᱧᱮᱞᱚᱜ ᱠᱟᱱᱟ ᱢᱟᱥᱠ ᱫᱚ ᱢᱟᱱᱮ ᱟᱹᱰᱤ ᱨᱚᱠᱚᱢ ᱢᱟᱥᱠ ᱵᱟᱡᱟᱨ ᱨᱮᱠᱚ ᱟᱹᱠᱷᱨᱤᱧᱮᱜᱼᱟ᱾ ᱚᱠᱚᱭ ᱫᱚ ᱢᱩ ᱢᱚᱪᱟ ᱨᱮ ᱰᱚᱵᱚᱞ ᱰᱚᱵᱚᱞ ᱠᱚ ᱦᱚᱨᱚᱜ ᱮᱫᱟ, ᱚᱠᱚᱭ ᱫᱚ ᱢᱟᱱᱮ ᱵᱚᱦᱚᱜ ᱦᱚᱸᱠᱚ ᱦᱟᱹᱨᱩᱵ ᱮᱫ ᱛᱟᱠᱚᱣᱟ, ᱛᱤ ᱠᱚᱨᱮ ᱦᱚᱸᱠᱚ ᱦᱩᱭᱩᱜ ᱠᱟᱱᱟ᱾ ᱟᱫᱚ ᱱᱚᱣᱟ ᱨᱮᱫᱚ ᱛᱤᱱᱟᱹᱜ ᱜᱟᱱ ᱯᱨᱚᱴᱮᱠᱥᱚᱱ ᱧᱟᱢᱚᱜᱼᱟ? ᱱᱚᱣᱟ ᱨᱮᱫᱚ ᱯᱨᱚᱴᱮᱠᱥᱚᱱ ᱤᱫᱤ ᱠᱟᱛᱮ ᱡᱩᱫᱤ ᱵᱚᱱ ᱜᱟᱞᱢᱟᱨᱟᱣᱟ, ᱮᱸᱰᱮᱠᱷᱟᱱ ᱫᱚ ᱢᱮᱱ ᱯᱨᱚᱴᱮᱠᱥᱚᱱ ᱫᱚ ᱢᱟᱥᱠ ᱛᱮᱜᱮ ᱧᱟᱢᱚᱜᱼᱟ, ᱟᱨ ᱮᱴᱟᱜ ᱠᱚᱨᱮ ᱫᱚ ᱠᱤᱱᱛᱩ ᱯᱨᱚᱴᱮᱠᱥᱚᱱ ᱫᱚ ᱵᱟᱝ ᱧᱟᱢᱚᱜᱼᱟ᱾ ᱮᱵᱟᱨ ᱢᱟᱥᱠ ᱫᱚᱵᱚᱱ, ᱚᱱᱮᱜᱤᱧ ᱞᱟᱹᱭ ᱠᱮᱫ, ᱢᱟᱥᱠ ᱫᱚ N95 mask ᱵᱚᱱ ᱦᱚᱨᱚᱜᱟ ᱠᱤᱢᱵᱟ 3 ᱞᱮᱭᱟᱨ ᱥᱟᱨᱡᱤᱠᱮᱞ ᱢᱟᱥᱠ᱾ ᱮᱵᱟᱨ ᱟᱹᱰᱤ ᱡᱟᱭᱜᱟ ᱨᱮᱜᱮ ᱵᱚᱱ ᱧᱮᱞ ᱮᱫᱟ ᱱᱟᱱᱟ ᱨᱚᱠᱚᱢ ᱠᱤᱪᱨᱤᱡ ᱨᱮᱭᱟᱜ ᱢᱟᱥᱠ ᱥᱮ ᱥᱩᱛᱤ ᱨᱮᱭᱟᱜ ᱥᱮ ᱠᱚᱴᱚᱱ ᱨᱮᱭᱟᱜ ᱥᱮ ᱱᱟᱱᱟ ᱨᱚᱠᱚᱢ ᱰᱤᱡᱟᱭᱤᱱ ᱨᱮᱭᱟᱜ ᱢᱟᱥᱠ ᱵᱚᱱ ᱦᱚᱨᱚᱜ ᱮᱫᱟ᱾ ᱱᱚᱣᱟ ᱢᱟᱥᱠ ᱠᱤᱱᱛᱩ ᱩᱱᱟᱹᱜ ᱫᱚ ᱵᱟᱭ ᱠᱟᱹᱢᱤᱭᱟ, ᱩᱱᱟᱹᱜ ᱫᱚ ᱵᱟᱝ, ᱵᱟᱭ ᱠᱟᱹᱢᱤᱭᱟ᱾ ᱟᱨ ᱡᱟᱦᱟᱸ ᱰᱚᱵᱚᱞ ᱰᱚᱵᱚᱞ ᱢᱟᱥᱠ ᱨᱮᱭᱟᱜ ᱠᱟᱛᱷᱟ ᱵᱮᱱ ᱞᱟᱹᱭ ᱠᱮᱫᱟ, ᱚᱱᱟ ᱫᱚ ᱡᱟᱦᱟᱸ ᱨᱮ ᱦᱚᱭᱛᱳ ᱠᱚᱨᱳᱱᱟ ᱨᱩᱜᱤ ᱢᱮᱱᱟᱜ ᱠᱚᱣᱟ ᱵᱟ ᱦᱚᱥᱯᱤᱴᱟᱞ ᱨᱮ ᱡᱟᱦᱟᱸ ᱨᱮ ᱠᱚᱨᱳᱱᱟ ᱨᱩᱜᱤ ᱠᱚ ᱴᱨᱤᱴᱢᱮᱱᱴ ᱮᱫ ᱠᱚᱣᱟ, ᱚᱱᱠᱟᱱ ᱡᱟᱭᱜᱟ ᱨᱮ ᱥᱮᱱ ᱞᱮᱱᱠᱷᱟᱱ ᱵᱟᱨᱭᱟ ᱢᱟᱥᱠ ᱦᱚᱨᱚᱜ ᱫᱚ ᱱᱟᱯᱟᱭᱟ᱾ ᱚᱱᱟ ᱦᱚᱛᱮᱡ ᱛᱮ ᱵᱟᱨᱭᱟ ᱢᱟᱥᱠ ᱠᱚ ᱦᱚᱨᱚᱜᱟ᱾ ᱟᱨ ᱵᱟᱠᱷᱟᱱ ᱫᱚ ᱟᱵᱚ ᱡᱮᱱᱚ ᱥᱚᱵ ᱥᱚᱢᱚᱭ ᱱᱚᱣᱟ N95 ᱥᱮ ᱥᱟᱨᱡᱤᱠᱟᱞ ᱢᱟᱥᱠ ᱵᱚᱱ ᱵᱮᱵᱚᱦᱟᱨᱟ᱾ ᱟᱨ ᱚᱱᱟ ᱥᱚᱸᱜᱮ ᱛᱤᱧ ᱞᱟᱹᱭ ᱜᱮᱞᱟ ᱞᱮᱜᱮ, ᱡᱮᱨᱚᱠᱚᱢ ᱱᱟᱨᱟᱭᱚᱱ ᱵᱟᱵᱩ ᱞᱟᱹᱭ ᱠᱮᱫᱟ, ᱛᱤ ᱠᱚᱦᱚᱸ ᱵᱚᱱ ᱦᱟᱹᱨᱩᱵᱟ, ᱡᱮᱨᱚᱠᱚᱢ ᱜᱞᱟᱵᱷᱥ ᱵᱚᱱ ᱦᱚᱨᱚᱜᱟ᱾ ᱮᱠᱪᱩᱭᱮᱞᱤ ᱜᱞᱟᱵᱷᱥ ᱦᱚᱨᱚᱜ ᱫᱚ ᱡᱚᱛᱚ ᱦᱚᱲ ᱵᱤᱥᱮᱥᱚᱜᱽᱜᱚ ᱰᱟᱠᱛᱟᱨ ᱜᱮᱠᱚ ᱞᱟᱹᱭᱫᱟ, ᱤᱧᱟᱹᱜ ᱢᱚᱛᱟᱢᱚᱛ ᱛᱮᱦᱚᱸ ᱜᱞᱟᱵᱷᱥ ᱦᱚᱨᱚᱜ ᱫᱚ ᱠᱤᱱᱛᱩ ᱥᱚᱵ ᱥᱚᱢᱚᱭ ᱵᱟᱝ ᱴᱷᱤᱠᱟ᱾ ᱜᱞᱟᱵᱷᱥ ᱫᱚ ᱰᱟᱠᱛᱟᱨ ᱜᱮᱠᱚ ᱦᱚᱨᱚᱜᱟ, ᱡᱚᱠᱷᱚᱱ ᱯᱮᱥᱮᱱᱴ ᱮ ᱧᱮᱞᱮ ᱠᱟᱱᱟᱭ, ᱛᱟᱣ ᱚᱱᱟ ᱜᱞᱟᱵᱷᱥ ᱦᱚᱨᱚᱜ ᱠᱟᱛᱮ ᱥᱚᱸᱜᱮ ᱥᱚᱸᱜᱮ ᱛᱮ ᱟᱵᱟᱨ ᱧᱮᱞ ᱠᱟᱛᱮ ᱚᱱᱟ ᱜᱞᱟᱵᱷᱥ ᱫᱚᱵᱚᱱ ᱜᱤᱰᱤᱭᱟ᱾ ᱠᱤᱱᱛᱩ ᱟᱵᱚ ᱵᱤᱵᱷᱤᱱᱱᱚ ᱡᱟᱭᱜᱟ ᱨᱮᱵᱚᱱ ᱧᱮᱞᱮᱫ ᱠᱚᱣᱟ, ᱵᱟᱡᱟᱨ ᱦᱟᱴ ᱠᱚᱨᱮ ᱥᱮ ᱚᱲᱟᱜ ᱠᱚᱨᱮ ᱦᱚᱸ ᱡᱟᱦᱟᱸᱭ ᱢᱤᱫᱴᱟᱝ ᱜᱞᱟᱵᱷᱥ ᱮ ᱦᱚᱨᱚᱜ ᱠᱟᱫᱟ ᱟᱨ ᱩᱱᱤ ᱫᱚ ᱦᱚᱨᱚᱜ ᱠᱟᱜ ᱨᱮᱜᱮ ᱢᱮᱱᱟᱭᱟ ᱠᱚᱭᱮᱠ ᱜᱷᱚᱱᱴᱟ ᱫᱷᱚᱨᱮ, ᱚᱱᱟ ᱜᱞᱟᱵᱷᱥ ᱛᱤ ᱛᱮᱜᱮ ᱦᱟᱱᱟ ᱱᱚᱣᱟᱭ ᱡᱚᱴᱮᱫ ᱫᱟ, ᱟᱵᱟᱨ ᱟᱡ ᱦᱚᱸᱭ ᱡᱚᱴᱮᱫᱚᱜ ᱠᱟᱱᱟ᱾ ᱛᱟ ᱱᱚᱣᱟ ᱛᱮᱫᱚ ᱠᱤᱱᱛᱩ ᱟᱨᱚ ᱵᱟᱹᱲᱛᱤ ᱵᱷᱟᱭᱨᱟᱥ ᱪᱷᱩᱲᱭᱟᱹᱣ ᱫᱟᱲᱮᱭᱟᱜᱼᱟ, ᱠᱟᱨᱚᱱ ᱩᱱᱤ ᱢᱟᱥᱠ ᱵᱷᱤᱛᱤᱨ ᱨᱮ, ᱚᱱᱟ ᱢᱟᱥᱠ ᱪᱮᱛᱟᱱ ᱨᱮ ᱵᱷᱟᱭᱨᱟᱥ ᱮ ᱛᱟᱦᱮᱱᱟᱭ, ᱟᱵᱟᱨ ᱮᱴᱟᱜ ᱡᱟᱭᱜᱟ ᱨᱮ ᱩᱪᱟᱹᱲ ᱫᱟᱲᱮᱭᱟᱜᱼᱟᱭ᱾ ᱚᱨᱛᱷᱟᱛ ᱟᱵᱚ ᱫᱚ ᱡᱚᱛᱚ ᱦᱚᱲ ᱫᱚ ᱥᱚᱵ ᱥᱚᱢᱚᱭ ᱜᱞᱟᱵᱷᱥ ᱫᱚ ᱵᱟᱵᱚᱱ ᱦᱚᱨᱚᱜᱟ, ᱵᱚᱨᱚᱧᱪᱚ ᱥᱟᱵᱚᱱ ᱛᱮ ᱛᱤ ᱵᱚᱱ ᱟᱹᱨᱩᱵᱚᱜᱼᱟ ᱜᱷᱚᱱᱚ ᱜᱷᱚᱱᱚ, ᱠᱤᱝᱵᱟ ᱥᱮᱱᱤᱴᱟᱭᱡᱟᱨ ᱵᱚᱱ ᱤᱭᱩᱡᱟ᱾ ᱦᱮᱸ, ᱰᱟᱠᱛᱟᱨ ᱵᱟᱹᱵᱩ, ᱢᱮᱱᱮᱫᱼᱟ ᱠᱚ ᱡᱮ ᱱᱚᱣᱟ ᱠᱚᱨᱳᱱᱟ ᱵᱷᱟᱭᱨᱟᱥ ᱫᱚ ᱵᱟᱝᱢᱟ ᱩᱪᱟᱹᱲᱚᱜᱼᱟ ᱟᱹᱰᱤ ᱞᱚᱜᱚᱱ᱾ ᱟᱫᱚ ᱱᱚᱣᱟ ᱫᱚ ᱪᱮᱫ ᱞᱮᱠᱟᱱ ᱢᱤᱰᱤᱭᱟᱢ ᱛᱮ, ᱢᱟᱱᱮ ᱚᱠᱟ ᱞᱮᱠᱟᱛᱮ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱩᱪᱟᱹᱲ ᱫᱟᱲᱮᱭᱟᱜᱼᱟ? ᱮᱠᱫᱚᱢ ᱥᱟᱹᱨᱤ ᱠᱟᱛᱷᱟᱢ ᱞᱟᱹᱭ ᱟᱠᱟᱫᱟ᱾ ᱱᱚᱣᱟ ᱠᱚᱨᱳᱱᱟ ᱵᱷᱟᱭᱨᱟᱥ ᱫᱚ ᱧᱮᱞᱚᱜ ᱠᱟᱱᱟ ᱟᱹᱰᱤ ᱞᱚᱜᱚᱱ ᱩᱪᱟᱹᱲᱚᱜᱼᱟ᱾ ᱮᱠᱷᱚᱱ ᱱᱚᱣᱟ ᱠᱟᱛᱷᱟ ᱤᱫᱤ ᱠᱟᱛᱮᱫ ᱜᱮ ᱠᱟᱹᱴᱤᱡ ᱪᱩᱞᱩᱝ ᱤᱧ ᱞᱟᱹᱭ ᱫᱚᱦᱲᱟ ᱞᱮᱜᱮ, ᱡᱮ ᱟᱵᱚ ᱡᱮᱨᱚᱠᱚᱢ ᱞᱟᱦᱟᱛᱮᱧ ᱞᱟᱹᱭ ᱞᱮᱫᱟ ᱡᱮ ᱞᱟᱦᱟ ᱛᱮᱦᱚᱸ ᱟᱵᱚᱣᱟᱜ ᱨᱩᱣᱟᱹ ᱦᱟᱹᱥᱩ ᱦᱩᱭᱩᱜ ᱠᱟᱱ ᱛᱟᱦᱮᱸᱫ, ᱮᱠᱪᱩᱭᱮᱞᱤ ᱚᱱᱟ ᱨᱩᱣᱟᱹ ᱦᱟᱹᱥᱩ ᱦᱚᱸ ᱠᱤᱱᱛᱩ ᱠᱚᱨᱳᱱᱟ ᱧᱩᱛᱩᱢ ᱵᱷᱟᱭᱨᱟᱥ ᱛᱮᱜᱮ ᱦᱩᱭᱩᱜ ᱠᱟᱱ ᱛᱟᱦᱮᱸᱫ᱾ ᱮᱠᱷᱚᱱ ᱠᱚᱨᱳᱱᱟ ᱵᱷᱟᱭᱨᱟᱥ ᱦᱚᱸ ᱟᱹᱰᱤ ᱟᱹᱰᱤ ᱨᱚᱠᱚᱢ ᱢᱮᱱᱟᱜᱼᱟ, ᱥᱟᱛ ᱨᱚᱠᱚᱢ ᱠᱚᱨᱳᱱᱟ ᱵᱷᱟᱭᱨᱟᱥ ᱢᱮᱱᱟᱜᱼᱟ᱾ ᱟᱫᱚ ᱯᱩᱱ ᱨᱚᱠᱚᱢ ᱠᱚᱨᱳᱱᱟ ᱵᱷᱟᱭᱨᱟᱥ ᱟᱹᱰᱤ ᱞᱟᱦᱟ ᱠᱷᱚᱱ ᱜᱮ ᱟᱵᱚᱣᱟᱜ ᱥᱚᱸᱜᱮ ᱛᱮᱜᱮ ᱛᱟᱦᱮᱸ ᱠᱟᱱᱟ, ᱡᱟᱦᱟᱸ ᱨᱩᱣᱟᱹ ᱦᱟᱹᱥᱩ ᱞᱟᱹᱜᱤᱫ᱾ ᱠᱤᱱᱛᱩ ᱱᱤᱭᱟᱹ ᱫᱷᱟᱣ ᱡᱟᱦᱟᱸ ᱱᱳᱵᱮᱞ ᱠᱚᱨᱳᱱᱟ ᱠᱚ ᱞᱟᱹᱭᱫᱟ ᱥᱮ ᱱᱟᱣᱟ ᱠᱚᱨᱳᱱᱟ, ᱱᱩᱭ ᱠᱚᱨᱳᱱᱟ ᱵᱷᱟᱭᱨᱟᱥ ᱫᱚ ᱠᱟᱹᱴᱤᱡ ᱮᱴᱟᱜ ᱨᱚᱠᱚᱢ, ᱱᱩᱭᱟᱜ ᱟᱞᱟᱫᱟ ᱦᱩᱭᱩᱜ ᱠᱟᱱᱟ, ᱞᱟᱦᱟ ᱠᱷᱚᱱ ᱱᱩᱭᱟᱜ ᱟᱞᱟᱫᱟ ᱦᱩᱭᱩᱜ ᱠᱟᱱᱟ, ᱱᱩᱭᱟᱜ ᱱᱚᱣᱟ ᱤᱱᱯᱷᱮᱠᱴᱤᱵᱷᱤᱴᱤ ᱠᱷᱚᱢᱚᱛᱟ ᱥᱮ ᱟᱹᱰᱤ ᱞᱚᱜᱚᱱ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱠᱷᱚᱱᱮ ᱩᱪᱟᱹᱲᱚᱜᱼᱟᱭ, ᱦᱚᱸᱜᱼᱚᱱᱟ ᱠᱷᱚᱢᱚᱛᱟ ᱵᱟᱹᱲᱛᱤ ᱢᱮᱱᱟᱜ ᱛᱟᱭᱟ᱾ ᱚᱱᱟ ᱦᱚᱛᱮᱡ ᱛᱮ ᱱᱩᱭ ᱫᱚ ᱟᱹᱰᱤ ᱞᱚᱜᱚᱱᱮ ᱩᱪᱟᱹᱲᱚᱜ ᱠᱟᱱᱟᱭ᱾ ᱟᱫᱚ ᱪᱮᱫ ᱞᱮᱠᱟ ᱠᱟᱛᱮ ᱩᱪᱟᱹᱲᱚᱜ ᱠᱟᱱᱟᱭ? ᱡᱮᱨᱚᱠᱚᱢ ᱱᱟᱨᱟᱭᱚᱱ ᱵᱟᱵᱩᱭ ᱠᱩᱞᱤ ᱠᱮᱫ ᱵᱚᱱᱟ, ᱱᱚᱣᱟ ᱫᱚ ᱩᱪᱟᱹᱲᱚᱜ ᱠᱟᱱᱟ, ᱵᱮᱥᱤᱨ ᱵᱷᱟᱜᱽ ᱦᱩᱭᱩᱜ ᱠᱟᱱᱟ ᱚᱱᱟ ᱱᱤঃᱥᱟᱥ ᱯᱨᱚᱥᱟᱥ ᱡᱟᱦᱟᱸ ᱵᱚᱱ ᱥᱟᱦᱮᱫ ᱫᱟ, ᱱᱚᱣᱟ ᱦᱚᱭ ᱠᱷᱚᱱ, ᱟᱨ ᱟᱵᱚ ᱠᱟᱛᱷᱟ ᱵᱚᱱ ᱨᱚᱲ ᱮᱫᱟ ᱥᱮ ᱠᱷᱩᱜ ᱥᱚᱢᱚᱭ ᱡᱟᱦᱟᱸ ᱰᱨᱚᱯᱞᱮᱴ ᱩᱰᱩᱠᱚᱜ ᱠᱟᱱᱟ, ᱡᱟᱦᱟᱸ ᱫᱟᱜ ᱞᱮᱠᱟ ᱯᱟᱹᱥᱤᱨᱚᱜ ᱠᱟᱱᱟ, ᱚᱱᱟ ᱤᱫᱤ ᱠᱟᱛᱮ ᱠᱚᱨᱳᱱᱟ ᱵᱷᱟᱭᱨᱟᱥ ᱱᱚᱝᱠᱟᱛᱮ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱩᱪᱟᱹᱲᱚᱜᱼᱟ᱾ ᱛᱟ ᱚᱱᱟ ᱦᱚᱸ ᱟᱵᱚ ᱡᱩᱫᱤ ᱵᱚᱱ ᱢᱟᱥᱠ ᱵᱚᱱ ᱦᱚᱨᱚᱜᱟ ᱮᱵᱚᱝ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱫᱩᱨᱚᱛᱛᱚ, ᱡᱟᱦᱟᱸ ᱯᱷᱤᱡᱤᱠᱟᱞ ᱰᱤᱥᱴᱮᱱᱥ ᱵᱚᱱ ᱞᱟᱹᱭᱫᱟ, ᱚᱱᱟ ᱡᱩᱫᱤ 6 ᱯᱷᱤᱴ ᱞᱮᱠᱟ ᱫᱩᱨᱚᱛᱛᱚ ᱵᱚᱱ ᱫᱚᱦᱚᱭᱟ, ᱮᱸᱰᱮᱠᱷᱟᱱ ᱫᱚ ᱩᱱᱟᱹᱜ ᱥᱚᱦᱚᱡ ᱛᱮᱫᱚ ᱵᱟᱝ ᱩᱪᱟᱹᱲᱚᱜᱼᱟ᱾ ᱰᱟᱠᱛᱟᱨ ᱵᱟᱹᱵᱩ, ᱱᱤᱛᱚᱜ ᱡᱟᱦᱟᱸᱭ ᱟᱛᱳ ᱴᱚᱞᱟ ᱨᱮ ᱱᱚᱝᱠᱟᱱ ᱠᱚᱨᱳᱱᱟ ᱟᱡᱟᱨ ᱨᱮᱠᱚ ᱯᱟᱲᱟᱜ ᱠᱟᱱᱟ, ᱱᱩᱠᱩ ᱠᱚᱨᱳᱱᱟ ᱨᱩᱜᱤ ᱱᱤᱛᱚᱜ ᱱᱚᱝᱠᱟ ᱧᱮᱞᱚᱜ ᱠᱟᱱᱟ, ᱵᱤᱵᱷᱤᱱᱱᱚ ᱦᱚᱥᱯᱤᱴᱟᱞ, ᱱᱟᱨᱥᱤᱝ ᱦᱳᱢ ᱠᱚᱨᱮ ᱡᱟᱭᱜᱟ ᱪᱟᱵᱟᱜ ᱠᱟᱱᱟ᱾ ᱟᱫᱚ ᱱᱤᱛᱚᱜ ᱥᱚᱨᱠᱟᱨ ᱱᱚᱝᱠᱟ ᱦᱚᱸᱭ ᱞᱟᱹᱭᱮᱜᱼᱟ, ᱢᱟᱱᱮ ᱫᱤᱠᱩ ᱢᱤᱰᱤᱭᱟᱢ ᱠᱚᱛᱮ, ᱫᱤᱠᱩ ᱢᱤᱰᱤᱭᱟ ᱛᱮ ᱧᱮᱞ ᱟᱠᱟᱱᱟ ᱡᱮ ᱚᱲᱟᱜ ᱨᱮ ᱫᱚᱦᱚ᱾ ᱟᱫᱚ ᱱᱚᱜᱼᱚ ᱱᱚᱝᱠᱟᱱ ᱠᱚᱨᱳᱱᱟ ᱯᱮᱥᱮᱱᱴ ᱥᱮ ᱠᱚᱨᱳᱱᱟ ᱨᱩᱜᱤ ᱫᱚ ᱚᱲᱟᱜ ᱨᱮᱫᱚ ᱪᱮᱫ ᱞᱮᱠᱟᱱ ᱡᱟᱭᱜᱟ ᱨᱮ ᱫᱚᱦᱚ ᱞᱮᱠᱚ ᱠᱷᱟᱱ ᱱᱚᱣᱟ ᱟᱡᱟᱨ ᱫᱚ ᱮᱴᱟᱜ ᱦᱚᱲ ᱴᱷᱮᱱ ᱵᱟᱝ ᱩᱪᱟᱹᱲᱚᱜᱼᱟ? ᱟᱹᱰᱤ ᱱᱟᱯᱟᱭ ᱠᱟᱛᱷᱟ᱾ ᱟᱫᱚ ᱠᱚᱨᱳᱱᱟ, ᱡᱮᱨᱚᱠᱚᱢ ᱟᱵᱚ ᱱᱚᱣᱟ ᱟᱞᱳᱪᱚᱱᱟ ᱪᱟᱞᱟᱜ ᱥᱚᱢᱚᱭ ᱱᱚᱣᱟ ᱜᱮ ᱯᱨᱚᱛᱷᱚᱢᱤᱧ ᱞᱟᱹᱭᱟ, ᱠᱚᱨᱳᱱᱟ ᱦᱩᱭ ᱞᱮᱱᱠᱷᱟᱱ ᱜᱮ ᱡᱮ ᱡᱟᱦᱟᱱᱟᱜ ᱠᱤᱪᱷᱩ ᱟᱹᱰᱤ ᱢᱟᱨᱟᱝ ᱦᱩᱭ ᱜᱚᱫ ᱱᱟ, ᱚᱱᱠᱟ ᱟᱞᱚᱯᱮ ᱪᱤᱱᱛᱟᱹᱭᱟ᱾ ᱠᱚᱨᱳᱱᱟ ᱦᱩᱭ ᱞᱮᱠᱷᱟᱱ ᱜᱮ ᱡᱮ ᱦᱚᱲ ᱠᱚ ᱠᱷᱩᱵ ᱠᱚ ᱯᱟᱲᱟᱜ ᱠᱟᱱᱟ ᱥᱮ ᱜᱚᱡ ᱜᱚᱫᱚᱜ ᱠᱟᱱᱟ ᱠᱚ, ᱚᱱᱠᱟ ᱦᱚᱸ ᱵᱟᱝ᱾ ᱵᱮᱥᱤᱨ ᱵᱷᱟᱜᱽ ᱦᱚᱲ ᱜᱮ ᱠᱚᱨᱳᱱᱟ ᱠᱷᱚᱱ ᱠᱚ ᱵᱟᱧᱪᱟᱜ ᱠᱟᱱᱟ᱾ 10 ᱡᱚᱱ ᱢᱚᱫᱽᱫᱷᱮ ᱨᱮ 9 ᱡᱚᱱ, ᱠᱚᱢ ᱠᱚᱨᱮ 90% ᱦᱚᱲ ᱠᱚᱨᱳᱱᱟ ᱠᱷᱚᱱ ᱠᱚ ᱵᱟᱧᱪᱟᱜ ᱠᱟᱱᱟ᱾ ᱛᱟᱦᱚᱞᱮ ᱪᱮᱫ ᱞᱮᱠᱟ ᱠᱟᱛᱮ ᱚᱱᱟ ᱵᱮᱥᱤᱨ ᱵᱷᱟᱜᱽ ᱦᱚᱲ ᱠᱚ ᱵᱟᱧᱪᱟᱜ ᱠᱟᱱᱟ? ᱵᱮᱥᱤᱨ ᱵᱷᱟᱜᱽ ᱦᱚᱲ ᱜᱮ ᱚᱲᱟᱜ ᱨᱮ ᱛᱟᱦᱮᱸ ᱠᱟᱛᱮ ᱜᱮᱠᱚ ᱵᱮᱥᱚᱜ ᱠᱟᱱᱟ᱾ ᱟᱫᱚ ᱱᱟᱨᱟᱭᱚᱱ ᱵᱟᱵᱩᱭ ᱠᱩᱞᱤ ᱠᱮᱫ ᱵᱚᱱᱟ, ᱛᱟᱦᱚᱞᱮ ᱪᱮᱫ ᱞᱮᱠᱟ ᱠᱟᱛᱮ ᱚᱲᱟᱜ ᱨᱮᱵᱚᱱ ᱛᱟᱦᱮᱸ ᱫᱟᱲᱮᱭᱟᱜᱼᱟ ᱡᱟᱦᱟᱸᱛᱮ ᱠᱚᱨᱳᱱᱟ ᱠᱷᱚᱱ ᱵᱚᱱ ᱵᱟᱧᱪᱟᱜᱼᱟ? ᱛᱟ ᱱᱚᱣᱟ ᱫᱚ ᱦᱩᱭᱩᱜ ᱠᱟᱱᱟ ᱠᱤᱪᱷᱩ ᱠᱤᱪᱷᱩ ᱱᱤᱭᱚᱢ ᱵᱚᱱ ᱯᱟᱞᱚᱱᱟ, ᱚᱱᱟ ᱮᱸᱰᱮᱠᱷᱟᱱ ᱜᱮ ᱠᱚᱨᱳᱱᱟ ᱠᱷᱚᱱ ᱵᱚᱱ ᱵᱟᱧᱪᱟᱜᱼᱟ᱾ ᱟᱫᱚ ᱪᱮᱫ ᱞᱮᱠᱟ? ᱡᱟᱦᱟᱸ ᱟᱵᱚ ᱰᱟᱠᱛᱟᱨ ᱠᱚᱵᱚᱱ ᱞᱟᱹᱭᱫᱟ ᱡᱮ ᱦᱳᱢ ᱟᱭᱥᱳᱞᱮᱥᱚᱱ᱾ ᱦᱳᱢ ᱟᱭᱥᱳᱞᱮᱥᱚᱱ ᱫᱚ ᱪᱮᱫ ᱠᱟᱱᱟ? ᱢᱤᱫᱴᱟᱝ ᱫᱷᱟᱨᱮ ᱨᱮ, ᱢᱤᱫᱴᱟᱝ ᱚᱲᱟᱜ ᱨᱮ, ᱢᱤᱫᱴᱟᱝ ᱠᱟᱢᱨᱟ ᱨᱮ ᱡᱩᱫᱤ ᱮᱠᱞᱟᱭ ᱛᱟᱦᱮᱸ ᱫᱟᱲᱮᱭᱟᱜ ᱠᱷᱟᱱ ᱟᱹᱰᱤ ᱵᱷᱟᱜᱮ᱾ ᱟᱨ ᱚᱱᱟ ᱡᱩᱫᱤ ᱵᱟᱝ ᱦᱩᱭᱩᱜ ᱠᱷᱟᱱ ᱚᱱᱛᱚᱛᱚ ᱚᱲᱟᱜ ᱢᱤᱫ ᱫᱷᱟᱨᱮ ᱨᱮ ᱟᱡ ᱮᱠᱞᱟ ᱢᱚᱛᱚ ᱢᱤᱫᱴᱟᱝ ᱡᱟᱭᱜᱟ ᱨᱮ ᱡᱮᱱᱚ ᱛᱟᱦᱮᱱ ᱢᱟᱭ, ᱮᱵᱚᱝ ᱟᱭᱟᱜ ᱡᱚᱢ ᱧᱩᱣᱟᱜ ᱛᱷᱟᱹᱨᱤ ᱵᱟᱹᱴᱤ ᱟᱞᱟᱫᱟ ᱛᱟᱦᱮᱱ ᱢᱟ, ᱟᱭᱟᱜ ᱦᱚᱨᱚᱜ ᱵᱟᱸᱫᱮᱭᱟᱜ ᱡᱤᱱᱤᱥ ᱟᱞᱟᱫᱟ ᱛᱟᱦᱮᱱ ᱢᱟ, ᱮᱵᱚᱝ ᱜᱚᱲᱚ ᱥᱚᱯᱚᱦᱚᱫ ᱞᱟᱹᱜᱤᱫ ᱚᱵᱚᱥᱥᱳᱭ ᱜᱮ ᱢᱤᱫ ᱦᱚᱲᱮ ᱛᱟᱦᱮᱱᱟ, ᱡᱟᱦᱟᱸᱭ ᱥᱚᱵ ᱥᱚᱢᱚᱭ ᱜᱚᱲᱚᱣᱟᱭᱟᱭ᱾ ᱮᱵᱚᱝ ᱥᱳᱥᱟᱞ ᱰᱤᱥᱴᱮᱱᱥᱤᱝ ᱵᱟᱝ ᱞᱟᱹᱭ ᱠᱟᱛᱮ ᱡᱩᱫᱤ ᱵᱚᱱ ᱞᱟᱹᱭᱟ ᱯᱷᱤᱡᱤᱠᱟᱞ ᱰᱤᱥᱴᱮᱱᱥᱤᱝ, 6 ᱯᱷᱩᱴ ᱫᱩᱨᱚᱛᱛᱚ, ᱚᱱᱟᱜᱮ ᱵᱷᱟᱜᱮ᱾ ᱟᱨ ᱚᱱᱟ ᱢᱟᱥᱠ ᱦᱚᱨᱚᱜ ᱠᱟᱛᱮ ᱡᱩᱫᱤ ᱡᱟᱦᱟᱸᱭ ᱜᱮ ᱜᱚᱲᱚ ᱞᱟᱹᱜᱤᱫ ᱮ ᱦᱤᱡᱩᱜᱼᱟᱭ, ᱠᱳᱱᱳ ᱚᱥᱩᱵᱤᱫᱷᱟ ᱫᱚ ᱵᱟᱝ ᱠᱟᱱᱟ᱾ ᱛᱟᱦᱞᱮ ᱯᱷᱟᱥᱴ ᱟᱵᱚ ᱫᱚᱵᱚᱱ ᱟᱭᱥᱳᱞᱮᱥᱚᱱ ᱵᱚᱱ ᱛᱟᱦᱮᱱᱟ᱾ ᱛᱟᱨᱯᱚᱨᱮ ᱦᱩᱭᱩᱜ ᱠᱟᱱᱟ ᱠᱟᱹᱴᱤᱡ ᱵᱷᱟᱜᱮ ᱢᱚᱱᱫᱚ ᱵᱚᱱ ᱡᱚᱢᱟ᱾ ᱵᱷᱟᱜᱮ ᱢᱚᱱᱫᱚ ᱵᱚᱞᱛᱮ ᱡᱟᱦᱟᱸ ᱦᱩᱭᱩᱜ ᱠᱟᱱᱟ ᱡᱤᱞ, ᱦᱟᱹᱠᱩ, ᱵᱮᱞᱮ, ᱜᱨᱤᱱ ᱵᱷᱮᱡᱤᱴᱮᱵᱞᱥ ᱡᱟᱦᱟᱸ ᱠᱚ ᱞᱟᱹᱭᱫᱟ, ᱟᱲᱟᱜ ᱥᱟᱠᱟᱢ ᱮᱵᱚᱝ ᱟᱵᱚᱣᱟᱜ ᱡᱟᱦᱟᱸ ᱫᱟᱠᱟ ᱩᱛᱩ, ᱱᱚᱣᱟ ᱠᱚᱜᱮ ᱡᱚᱢ ᱞᱮᱠᱷᱟᱱ ᱜᱮ ᱦᱩᱭᱩᱜᱼᱟ᱾ ᱠᱤᱱᱛᱩ ᱡᱮᱱᱚ ᱵᱮᱥᱤ ᱥᱩᱱᱩᱢ ᱟᱨ ᱢᱚᱥᱞᱟ ᱵᱟᱵᱚᱱ ᱡᱚᱢ ᱢᱟ, ᱮᱭ᱾ ᱟᱨ ᱵᱮᱥᱤ ᱠᱟᱛᱮ ᱫᱟᱜ ᱵᱚᱱ ᱧᱩᱭᱟ᱾ ᱟᱨ ᱱᱚᱣᱟ, ᱟᱨ ᱡᱩᱫᱤ ᱨᱩᱣᱟᱹ 3 ᱫᱤᱱ ᱪᱮᱛᱟᱱ ᱛᱟᱦᱮᱱᱟ, ᱛᱟᱦᱚᱞᱮ ᱠᱤᱪᱷᱩ ᱨᱟᱱ ᱢᱮᱱᱟᱜᱼᱟ, ᱚᱱᱟ ᱫᱚ ᱰᱟᱠᱛᱟᱨ ᱴᱷᱮᱱ ᱥᱮᱱ ᱠᱟᱛᱮ ᱦᱚᱸ ᱧᱟᱢᱚᱜᱼᱟ, ᱵᱟᱠᱷᱟᱱ ᱫᱚ ᱟᱞᱮ ᱱᱚᱣᱟ ᱟᱹᱫᱤᱵᱟᱹᱥᱤ ᱰᱚᱠᱴᱚᱨᱥ ᱮᱥᱳᱥᱤᱭᱮᱥᱚᱱ ᱠᱷᱚᱱ, ᱳᱭᱮᱥᱴ ᱵᱮᱝᱜᱚᱞ ᱟᱹᱫᱤᱵᱟᱹᱥᱤ ᱰᱚᱠᱴᱚᱨᱥ ᱮᱥᱳᱥᱤᱭᱮᱥᱚᱱ ᱠᱷᱚᱱ ᱡᱚᱛᱚ ᱰᱟᱠᱛᱟᱨᱟᱜ ᱧᱩᱛᱩᱢ ᱚᱞᱨᱮᱰᱤ ᱚᱱᱞᱟᱭᱤᱱ ᱨᱮ ᱮᱢ ᱦᱩᱭ ᱟᱠᱟᱱᱟ᱾ ᱟᱫᱚ ᱯᱷᱳᱱ ᱠᱟᱛᱮ ᱦᱚᱸ ᱨᱟᱱ ᱵᱟᱲᱟᱭ ᱠᱟᱛᱮ ᱱᱚᱣᱟ ᱚᱲᱟᱜ ᱨᱮ ᱵᱚᱱ ᱛᱟᱦᱮᱸ ᱫᱟᱲᱮᱭᱟᱜᱼᱟ᱾ ᱮᱵᱚᱝ 10 ᱫᱤᱱ, 14 ᱫᱤᱱ ᱠᱷᱚᱱ 17 ᱫᱤᱱ ᱡᱩᱫᱤ ᱵᱚᱱ ᱛᱟᱦᱮᱱᱟ, ᱮᱸᱰᱮᱠᱷᱟᱱ ᱜᱮ ᱟᱡ ᱛᱮᱜᱮ ᱱᱚᱣᱟ ᱠᱚᱨᱳᱱᱟ ᱟᱡᱟᱨ ᱫᱚ ᱵᱮᱥᱚᱜᱼᱟ᱾ ᱟᱨ ᱠᱳᱱᱳ ᱠᱟᱨᱚᱱ ᱛᱮ ᱱᱚᱣᱟ ᱢᱚᱫᱽᱫᱷᱮ ᱨᱮ ᱡᱩᱫᱤ ᱡᱟᱦᱟᱸᱭᱟᱜ 1 ᱥᱚᱯᱛᱟᱦᱚ ᱪᱮᱛᱟᱱ ᱨᱩᱣᱟᱹ ᱢᱮᱱᱟᱜ ᱛᱟᱭᱟ, ᱨᱩᱣᱟᱹ ᱨᱟᱱ ᱡᱚᱢ ᱠᱟᱛᱮ ᱦᱚᱸ ᱵᱟᱝ ᱠᱚᱢᱚᱜ ᱠᱟᱱᱟ ᱮᱵᱚᱝ ᱥᱟᱥ ᱠᱚᱥᱴᱚ ᱦᱩᱭᱩᱜ ᱠᱟᱱᱟ, ᱮᱸᱰᱮᱠᱷᱟᱱ ᱫᱚ ᱩᱱᱤ ᱫᱚ ᱠᱤᱱᱛᱩ ᱦᱚᱥᱯᱤᱴᱟᱞ ᱨᱮᱜᱮ ᱤᱫᱤ ᱦᱩᱭᱩᱜᱼᱟ᱾ ᱟᱹᱰᱤ ᱫᱟᱢᱟᱱ ᱠᱟᱛᱷᱟ ᱵᱤᱱ ᱢᱮᱱᱮᱫᱼᱟ ᱰᱚᱠᱴᱚᱨ ᱵᱟᱹᱵᱩ᱾ ᱟᱨ ᱱᱤᱛᱚᱜ ᱱᱚᱝᱠᱟ ᱧᱮᱞᱚᱜ ᱠᱟᱱᱟ ᱡᱮ ᱵᱷᱟᱨᱚᱛ ᱵᱚᱨᱥᱚ ᱨᱮ ᱵᱷᱮᱠᱥᱤᱱ ᱪᱟᱹᱞᱩ ᱟᱠᱟᱱᱟ᱾ ᱟᱫᱚ ᱵᱷᱟᱨᱚᱛ ᱵᱚᱨᱥᱚ ᱨᱮ ᱩᱱᱟᱹᱜ ᱯᱚᱯᱩᱞᱮᱥᱚᱱ ᱢᱮᱱᱟᱜ ᱨᱮᱦᱚᱸ ᱵᱷᱮᱠᱥᱤᱱ ᱠᱚ ᱮᱢᱚᱜ ᱠᱟᱱᱟ᱾ ᱟᱫᱚ ᱚᱱᱟ ᱵᱷᱮᱠᱥᱤᱱ ᱠᱚ ᱯᱮ ᱯᱩᱱ ᱨᱚᱠᱚᱢᱟᱜ ᱵᱷᱮᱠᱥᱤᱱ ᱧᱮᱞᱚᱜ ᱠᱟᱱᱟ᱾ ᱟᱫᱚ ᱱᱚᱣᱟ ᱵᱷᱮᱠᱥᱤᱱ ᱠᱚ ᱵᱟᱨᱮᱛᱮ ᱡᱩᱫᱤ ᱵᱤᱱ ᱞᱟᱹᱭᱟ᱾ ᱟᱫᱚ ᱱᱚᱣᱟ ᱦᱚᱸ ᱟᱹᱰᱤ ᱵᱷᱟᱜᱮ ᱠᱟᱛᱷᱟ᱾ ᱮᱵᱟᱨ ᱵᱷᱮᱠᱥᱤᱱ ᱡᱮᱨᱚᱠᱚᱢ ᱚᱱᱟ ᱠᱚᱨᱳᱱᱟ ᱟᱡᱟᱨ ᱠᱷᱚᱱ ᱵᱟᱧᱪᱟᱣ ᱞᱟᱹᱜᱤᱫ ᱡᱮᱨᱚᱠᱚᱢ ᱠᱤᱪᱷᱩ ᱱᱤᱭᱚᱢ ᱠᱟᱹᱱᱩᱱ ᱤᱧ ᱞᱟᱹᱭᱟᱫ ᱯᱮᱭᱟ, ᱚᱱᱠᱟᱜᱮ ᱟᱫᱚ ᱨᱟᱱ ᱢᱩᱨᱜᱟᱹᱱ ᱤᱫᱤ ᱠᱟᱛᱮ ᱯᱨᱚᱛᱷᱚᱢ ᱦᱩᱭᱩᱜ ᱠᱟᱱᱟ ᱫᱚ ᱵᱷᱮᱠᱥᱤᱱ᱾ ᱵᱷᱮᱠᱥᱤᱱ ᱫᱚ ᱪᱮᱫ ᱞᱟᱹᱜᱤᱫ ᱵᱚᱱ ᱵᱮᱵᱚᱦᱟᱨᱟ? ᱵᱷᱮᱠᱥᱤᱱ ᱫᱚ ᱦᱩᱭᱩᱜ ᱠᱟᱱᱟ ᱯᱨᱚᱛᱤষᱮᱫᱷᱚᱠ, ᱢᱟᱱᱮ ᱠᱚᱨᱳᱱᱟ ᱡᱟᱛᱮ ᱟᱞᱚ ᱦᱩᱭᱩᱜ ᱢᱟ, ᱚᱱᱟ ᱦᱚᱛᱮᱡ ᱛᱮ ᱞᱟᱦᱟ ᱠᱷᱚᱱ ᱜᱮ ᱟᱵᱚ ᱫᱚ ᱡᱚᱛᱚ ᱦᱚᱲ ᱵᱷᱮᱠᱥᱤᱱ ᱵᱚᱱ ᱦᱟᱛᱟᱣᱟ᱾ ᱟᱫᱚ ᱵᱷᱮᱠᱥᱤᱱ ᱡᱮᱨᱚᱠᱚᱢ ᱟᱵᱚ ᱮᱴᱟᱜ ᱟᱡᱟᱨ ᱨᱮᱭᱟᱜ ᱦᱚᱸ ᱵᱷᱮᱠᱥᱤᱱ ᱱᱟᱱᱟ ᱨᱚᱠᱚᱢ ᱵᱚᱱ ᱦᱟᱛᱟᱣ ᱠᱟᱫᱟ ᱠᱟᱹᱴᱤᱡ ᱠᱷᱚᱱ, ᱚᱱᱠᱟᱜᱮ ᱠᱚᱨᱳᱱᱟ ᱟᱡᱟᱨ ᱨᱮᱭᱟᱜ ᱦᱚᱸ ᱵᱷᱮᱠᱥᱤᱱ ᱟᱵᱤᱥᱠᱟᱨ ᱠᱟᱱᱟ᱾ ᱮᱵᱚᱝ ᱟᱵᱚ ᱱᱚᱣᱟ ᱫᱤᱥᱚᱢ ᱨᱮ ᱵᱟᱨ ᱯᱮ ᱨᱚᱠᱚᱢ ᱵᱷᱮᱠᱥᱤᱱ ᱜᱮ ᱦᱮᱡ ᱠᱟᱱᱟ᱾ ᱮᱠᱷᱚᱱ ᱠᱳᱵᱷᱮᱠᱥᱤᱱ ᱧᱮᱞ ᱛᱮᱦᱚᱸ ᱠᱤᱪᱷᱩ ᱵᱷᱮᱠᱥᱤᱱ ᱧᱟᱢᱚᱜ ᱠᱟᱱᱟ, ᱠᱳᱵᱷᱤᱥᱤᱞᱰ ᱢᱮᱱᱛᱮ ᱦᱚᱸ ᱧᱟᱢᱚᱜ ᱠᱟᱱᱟ, ᱟᱨ ᱱᱟᱣᱟ ᱱᱟᱣᱟ ᱦᱮᱡ ᱠᱟᱱᱟ ᱥᱯᱩᱛᱱᱤᱠ ᱵᱷᱤ᱾ ᱟᱫᱚ ᱡᱟᱦᱟᱸ ᱵᱷᱮᱠᱥᱤᱱ ᱜᱮ ᱧᱟᱢᱚᱜ ᱠᱟᱱ, ᱥᱚᱨᱠᱟᱨ ᱯᱟᱦᱴᱟ ᱠᱷᱚᱱ ᱡᱟᱦᱟᱸ ᱨᱮᱜᱮ ᱵᱷᱮᱠᱥᱤᱱ ᱠᱚ ᱮᱢᱚᱜ ᱠᱟᱱᱟ, ᱚᱸᱰᱮ ᱥᱮᱱᱴᱟᱨ ᱨᱮ ᱥᱮᱱ ᱠᱟᱛᱮ ᱡᱟᱦᱟᱸ ᱵᱷᱮᱠᱥᱤᱱ ᱜᱮ ᱧᱟᱢᱚᱜ ᱠᱟᱱ, ᱚᱱᱟ ᱵᱷᱮᱠᱥᱤᱱ ᱡᱮᱱᱚ ᱵᱚᱱ ᱦᱟᱛᱟᱣ ᱢᱟ᱾ ᱡᱚᱛᱚ ᱵᱷᱮᱠᱥᱤᱱ ᱜᱮ 19-20 ᱥᱚᱢᱟᱱ ᱠᱟᱹᱢᱤᱭ ᱮᱢᱟ᱾ ᱟᱹᱰᱤ ᱱᱟᱯᱟᱭ ᱠᱟᱛᱷᱟ᱾ ᱰᱚᱠᱴᱚᱨ ᱜᱚᱢᱠᱮ, ᱧᱮᱞᱚᱜ ᱠᱟᱱᱟ ᱟᱛᱳ ᱴᱚᱞᱟ ᱨᱮ ᱱᱚᱝᱠᱟᱱ MBBS doctor ᱥᱮ ᱟᱹᱵᱤᱱ ᱞᱮᱠᱟᱱ ᱚᱱᱠᱟᱱ ᱥᱮᱬᱟ ᱰᱚᱠᱴᱚᱨ ᱢᱟ ᱵᱟᱹᱱᱩᱜ ᱠᱚᱣᱟ᱾ ᱟᱫᱚ ᱟᱛᱳ ᱴᱚᱞᱟ ᱨᱮᱱ ᱦᱚᱲ ᱡᱟᱦᱟᱸᱭ ᱱᱤᱛᱚᱜ ᱱᱩᱱᱟᱹᱜ ᱥᱟᱺᱜᱤᱧ ᱵᱟᱠᱚ ᱦᱮᱡ ᱫᱟᱲᱮᱭᱟᱜ ᱠᱟᱱᱟ, ᱱᱟᱪᱟᱨ ᱦᱚᱲ, ᱱᱩᱠᱩ ᱠᱚ ᱡᱩᱫᱤ ᱠᱚ ᱠᱚᱨᱳᱱᱟ ᱟᱡᱟᱨ ᱛᱮᱠᱚ, ᱢᱟᱱᱮ ᱠᱚ ᱥᱟᱵ ᱦᱚᱪᱚᱜ ᱠᱟᱱᱟ ᱥᱮ ᱠᱚᱨᱳᱱᱟ ᱟᱡᱟᱨ ᱧᱟᱢᱮᱫ ᱠᱚᱣᱟ, ᱱᱩᱠᱩ ᱠᱚ ᱯᱨᱟᱛᱷᱚᱢᱤᱠ ᱪᱤᱠᱤᱛᱥᱟ ᱞᱮᱠᱟᱛᱮ ᱚᱠᱟ ᱚᱠᱟ ᱨᱟᱱ ᱠᱚ ᱮᱢᱟ ᱠᱚ ᱦᱩᱭᱩᱜᱼᱟ ᱥᱮ ᱚᱠᱟ ᱞᱮᱠᱟ ᱨᱟᱱ ᱠᱚᱠᱚ ᱡᱚᱢ ᱞᱮᱠᱷᱟᱱ ᱩᱱᱠᱩ ᱠᱚ ᱴᱮᱠᱟᱣ ᱫᱟᱨᱟᱢᱚᱜᱼᱟ ᱱᱚᱣᱟ ᱠᱚᱨᱳᱱᱟ ᱟᱡᱟᱨ ᱠᱷᱚᱱ? ᱟᱹᱰᱤ ᱱᱟᱯᱟᱭ ᱠᱟᱛᱷᱟ᱾ ᱠᱤᱱᱛᱩ ᱚᱱᱟ ᱟᱹᱛᱩ ᱫᱤᱥᱚᱢ ᱨᱮ ᱧᱮᱞᱚᱜ ᱠᱟᱱᱟ, ᱵᱮᱥᱤᱨ ᱵᱷᱟᱜᱽ ᱦᱚᱲ ᱜᱮ ᱱᱤᱛᱚᱜ ᱡᱚᱠᱷᱚᱱ ᱜᱮ ᱨᱩᱣᱟᱹ ᱥᱮ ᱦᱚᱲᱢᱚ ᱛᱤ ᱡᱟᱸᱜᱟ ᱦᱟᱹᱥᱩᱭᱮᱫ ᱠᱚᱣᱟ, ᱟᱫᱚ ᱩᱱᱠᱩ ᱫᱚ ᱯᱨᱚᱛᱷᱚᱢ ᱨᱮᱫᱚ ᱟᱫᱚ ᱠᱚᱨᱳᱱᱟ ᱫᱚ ᱵᱟᱠᱚ ᱞᱟᱹᱭᱫᱟ, ᱡᱮ ᱦᱮᱸ, ᱯᱨᱚᱛᱛᱮᱠ ᱵᱚᱪᱷᱚᱨ ᱜᱮ ᱚᱱᱠᱟ ᱚᱱᱟ ᱫᱟᱜ ᱡᱟᱹᱯᱩᱫ ᱥᱚᱢᱚᱭ ᱛᱚ ᱦᱩᱭᱩᱜ ᱜᱮᱭᱟ, ᱥᱮ ᱱᱚᱜᱼᱚᱭ ᱥᱤᱡᱤᱱ ᱪᱮᱧᱡᱽ ᱥᱚᱢᱚᱭ ᱦᱩᱭᱩᱜ ᱜᱮᱭᱟ᱾ ᱠᱤᱱᱛᱩ ᱱᱤᱭᱟᱹ ᱥᱮᱨᱢᱟ ᱥᱮ ᱱᱚᱜᱼᱚᱭ ᱪᱟᱞᱟᱣᱮᱱ ᱥᱮᱨᱢᱟ ᱨᱮᱦᱚᱸ ᱵᱟ ᱱᱤᱭᱟᱹ ᱥᱮᱨᱢᱟ ᱱᱤᱛᱚᱜ ᱡᱚᱠᱷᱚᱱ ᱪᱟᱞᱟᱜ ᱠᱟᱱᱟ, ᱟᱫᱚ ᱤᱧ ᱫᱚ ᱡᱚᱛᱚ ᱦᱚᱲ ᱴᱷᱮᱱᱤᱧ ᱱᱮᱦᱚᱨᱟ ᱡᱮ ᱡᱟᱦᱟᱸ ᱜᱮ ᱨᱩᱣᱟᱹ ᱦᱤᱡᱩᱜ, ᱟᱯᱮ ᱫᱚ ᱚᱱᱠᱟ ᱥᱟᱫᱷᱟᱨᱚᱱ ᱵᱷᱟᱵᱽᱛᱮ ᱵᱟᱝ ᱥᱟᱵ ᱠᱟᱛᱮᱫ ᱠᱚᱨᱳᱱᱟ ᱨᱩᱣᱟᱹ ᱜᱮ ᱥᱟᱵ ᱠᱟᱛᱮᱫ ᱵᱚᱱ ᱞᱟᱦᱟᱜ ᱢᱟ᱾ ᱮᱸᱰᱮᱠᱷᱟᱱ ᱫᱚ ᱥᱮ ᱥᱟᱫᱷᱟᱨᱚᱱ ᱨᱩᱣᱟᱹ ᱦᱚᱸ ᱚᱱᱟ ᱨᱟᱱ ᱛᱮᱜᱮ ᱵᱮᱥᱚᱜ ᱠᱟᱱᱟ, ᱟᱨ ᱠᱚᱨᱳᱱᱟ ᱨᱩᱣᱟᱹ ᱦᱚᱸ ᱚᱱᱠᱟᱱᱟᱜ ᱨᱟᱱ ᱜᱮ ᱡᱚᱢ ᱞᱮᱠᱷᱟᱱ ᱵᱚᱱ ᱵᱮᱥᱚᱜᱼᱟ᱾ ᱛᱟ ᱠᱚᱨᱳᱱᱟ ᱨᱮᱭᱟᱜ ᱫᱚ ᱟᱞᱟᱫᱟ ᱠᱟᱛᱮ ᱡᱟᱦᱟᱱᱟᱜ ᱮᱠᱫᱚᱢ ᱥᱯᱮᱥᱤᱯᱷᱤᱠ ᱨᱟᱱ ᱥᱮ ᱮᱠᱫᱚᱢ ᱥᱚᱴᱷᱤᱠ ᱱᱚᱣᱟ ᱡᱚᱢ ᱞᱮᱠᱷᱟᱱ ᱜᱮ ᱠᱚᱨᱳᱱᱟ ᱜᱟᱯᱟ ᱪᱟᱵᱟᱜᱼᱟ, ᱚᱱᱠᱟᱱᱟᱜ ᱨᱟᱱ ᱫᱚ ᱵᱟᱝ ᱟᱵᱤᱥᱠᱟᱨ ᱟᱠᱟᱱᱟ᱾ ᱛᱟᱦᱚᱞᱮ ᱪᱮᱫ ᱨᱟᱱ ᱡᱚᱢ ᱠᱟᱛᱮ ᱵᱚᱱ ᱵᱮᱥᱚᱜᱼᱟ? ᱛᱟ ᱠᱤᱪᱷᱩ ᱠᱤᱪᱷᱩ ᱨᱟᱱ ᱢᱮᱱᱟᱜᱼᱟ ᱡᱮᱴᱟ ᱚᱱᱞᱟᱭᱤᱱ ᱛᱮ ᱚᱞᱨᱮᱰᱤ ᱮᱢ ᱦᱩᱭ ᱟᱠᱟᱱᱟ, ᱟᱨ ᱤᱧ ᱱᱤᱛᱚᱜ ᱤᱧ ᱞᱟᱹᱭ ᱟᱯᱮ ᱠᱟᱱᱟ ᱡᱮ ᱮᱠᱫᱚᱢ ᱥᱚᱦᱚᱡ ᱵᱷᱟᱵᱽᱛᱮ ᱡᱟᱦᱟᱸᱭ ᱜᱮ ᱰᱟᱠᱛᱟᱨ ᱯᱷᱳᱱ ᱞᱮᱠᱷᱟᱱ ᱜᱮ ᱚᱱᱟ ᱠᱚ ᱞᱟᱹᱭ ᱟᱯᱮᱭᱟ, ᱵᱟᱠᱷᱟᱱ ᱫᱚ ᱱᱟᱨᱟᱭᱚᱱ ᱵᱟᱹᱵᱩ ᱴᱷᱮᱱ ᱦᱚᱸ ᱢᱮᱱᱟᱜᱼᱟ, ᱤᱧ ᱦᱚᱸᱯᱮ ᱯᱷᱳᱱ ᱫᱟᱲᱮᱭᱟᱹᱧᱟ᱾ ᱛᱟ ᱯᱮᱭᱟ ᱯᱩᱱᱭᱟ ᱨᱟᱱ ᱢᱮᱱᱟᱜᱼᱟ᱾ ᱨᱩᱣᱟᱹ ᱵᱟᱹᱲᱛᱤ ᱞᱮᱱᱠᱷᱟᱱ ᱜᱮ ᱯᱮᱨᱟᱥᱤᱴᱟᱢᱚᱞ 650 ᱡᱚᱢ ᱦᱩᱭᱩᱜᱼᱟ, 100 ᱪᱮᱛᱟᱱ ᱨᱩᱣᱟᱹ ᱛᱟᱦᱮᱸ ᱞᱮᱱᱠᱷᱟᱱ, ᱟᱨ ᱵᱟᱝ ᱛᱟᱦᱮᱸ ᱞᱮᱱᱠᱷᱟᱱ ᱱᱚᱣᱟ ᱯᱮᱨᱟᱥᱤᱴᱟᱢᱚᱞ ᱡᱚᱢ ᱨᱮᱭᱟᱜ ᱫᱚᱨᱠᱟᱨ ᱵᱟᱹᱱᱩᱜᱼᱟ᱾ ᱥᱚᱸᱜᱮᱛᱮ ᱟᱭᱵᱷᱟᱨᱢᱮᱠᱴᱤᱱ 12 mg, ᱚᱱᱟ ᱧᱟᱢᱚᱜᱼᱟ ᱰᱮᱞᱤ ᱢᱤᱫᱴᱟᱝ ᱠᱟᱛᱮ 5 ᱫᱤᱱ᱾ ᱟᱨ ᱥᱚᱸᱜᱮᱛᱮ ᱰᱚᱠᱥᱤᱥᱟᱭᱠᱞᱤᱱ 100 mg, ᱚᱱᱟ ᱥᱮᱛᱟᱜ ᱨᱮ ᱢᱤᱫ ᱫᱷᱟᱣ ᱟᱨ ᱟᱹᱭᱩᱵ ᱨᱮ ᱢᱤᱫ ᱫᱷᱟᱣ, ᱫᱤᱱ ᱨᱮ ᱵᱟᱨ ᱫᱷᱟᱣ ᱠᱟᱛᱮ 5 ᱫᱤᱱ᱾ ᱦᱚᱸᱜᱼᱚ ᱱᱟ ᱯᱮᱭᱟ ᱨᱟᱱ ᱥᱚᱸᱜᱮ ᱛᱮ ᱠᱤᱪᱷᱩ ᱵᱷᱤᱴᱟᱢᱤᱱ ᱡᱚᱢ ᱦᱩᱭᱩᱜᱼᱟ, ᱡᱮᱨᱚᱠᱚᱢ ᱵᱷᱤᱴᱟᱢᱤᱱ ᱥᱤ 500 ᱠᱟᱛᱮ ᱵᱟᱨ ᱫᱷᱟᱣ, ᱟᱨ ᱥᱚᱸᱜᱮ ᱛᱮ ᱡᱤᱝᱠ ᱧᱟᱢᱚᱜᱼᱟ 50 mg daily ᱢᱤᱫ ᱫᱷᱟᱣ ᱠᱟᱛᱮ᱾ ᱦᱚᱸᱜᱼᱚ ᱱᱟ ᱠᱚ ᱨᱟᱱ 5 ᱫᱤᱱ ᱡᱚᱢ ᱞᱮᱠᱷᱟᱱ ᱜᱮ ᱠᱚᱨᱳᱱᱟ ᱫᱚ ᱵᱮᱥᱚᱜ ᱠᱟᱱᱟ᱾ ᱮᱵᱚᱝ ᱚᱱᱟ ᱵᱷᱤᱴᱟᱢᱤᱱ ᱫᱚ ᱟᱯᱮ ᱫᱚ ᱚᱱᱛᱚᱛᱚ ᱢᱤᱫ ᱥᱚᱯᱛᱟᱦᱚ ᱥᱮ ᱟᱨᱚ ᱵᱮᱥᱤ ᱫᱤᱱ, 10-12 ᱫᱤᱱ ᱯᱮ ᱡᱚᱢ ᱫᱟᱲᱮᱭᱟᱜᱼᱟ᱾ ᱛᱚ ᱱᱚᱝᱠᱟᱱᱟᱜ ᱨᱟᱱ ᱟᱨ ᱥᱚᱸᱜᱮ ᱛᱮ ᱦᱚᱸᱜᱼᱚᱭ ᱡᱮᱨᱚᱠᱚᱢᱤᱧ ᱞᱟᱹᱭᱟᱫ ᱯᱮᱭᱟ, ᱟᱭᱥᱳᱞᱮᱥᱚᱱ, ᱢᱟᱥᱠ ᱟᱨ ᱯᱨᱳᱴᱤᱱ ᱥᱮ ᱵᱷᱟᱜᱮ ᱡᱚᱢ ᱧᱩ, ᱟᱨ ᱥᱚᱸᱜᱮ ᱛᱮ ᱦᱮᱱᱰ ᱦᱟᱭᱡᱤᱱ, ᱡᱟᱦᱟᱸ ᱥᱟᱵᱚᱱ ᱛᱮ ᱛᱤ ᱠᱚ ᱟᱹᱨᱩᱵ ᱦᱩᱭᱩᱜᱼᱟ, ᱟᱨ ᱵᱟᱠᱷᱟᱱ ᱫᱚ ᱥᱮᱱᱤᱴᱟᱭᱡᱟᱨ ᱫᱚᱦᱚ ᱦᱩᱭᱩᱜᱼᱟ, ᱟᱨ ᱥᱮᱱᱤᱴᱟᱭᱡᱟᱨ ᱠᱷᱚᱱ ᱥᱟᱵᱚᱱ ᱛᱮ ᱛᱤ ᱟᱹᱨᱩᱵ ᱜᱮ ᱵᱷᱟᱜᱮ᱾ ᱦᱚᱸᱜᱼᱚ ᱱᱟ ᱠᱚ ᱡᱩᱫᱤ ᱵᱚᱱ ᱢᱮᱱᱴᱮᱱ ᱤᱫᱤᱭᱟ, ᱛᱟᱦᱚᱞᱮ ᱟᱵᱚᱣᱟᱜ ᱫᱚ ᱠᱚᱨᱳᱱᱟ ᱠᱷᱚᱱ ᱵᱚᱱ ᱵᱟᱧᱪᱟᱣ ᱫᱟᱲᱮᱭᱟᱜᱼᱟ᱾ ᱟᱨ ᱱᱤᱭᱟᱹ ᱤᱫᱤ ᱠᱟᱛᱮ ᱟᱨ ᱢᱤᱫᱴᱟᱝ ᱟᱹᱰᱤ ᱜᱩᱨᱩᱛᱛᱚᱯᱩᱨᱱᱚ ᱠᱟᱛᱷᱟ, ᱡᱩᱫᱤ ᱡᱟᱦᱟᱸᱭᱟᱜ ᱧᱮᱞᱚᱜ ᱠᱟᱱᱟ ᱡᱮ ᱠᱟᱹᱴᱤᱡ ᱥᱟᱥ ᱠᱚᱥᱴᱚ ᱞᱮᱠᱟᱭ ᱵᱩᱡᱷᱟᱹᱣ ᱫᱟ, ᱟᱫᱚ ᱩᱱᱤ ᱫᱚ ᱚᱲᱟᱜ ᱨᱮ ᱡᱮᱱᱚ ᱥᱚᱵ ᱥᱚᱢᱚᱭ ᱛᱟᱵᱮᱨ ᱠᱟᱛᱮ ᱮ ᱜᱤᱛᱤᱡ ᱠᱚᱜ ᱢᱟ᱾ ᱛᱟ ᱱᱚᱣᱟ ᱫᱚ ᱪᱮᱫᱟᱜ ᱦᱚᱴᱟᱛ ᱚᱠᱚᱭᱟᱜ ᱠᱚᱨᱳᱱᱟ ᱦᱩᱭ ᱠᱟᱱᱟ, ᱚᱱᱟ ᱫᱚ ᱩᱱᱤ ᱫᱚ ᱪᱮᱫᱟᱜ ᱮ ᱛᱟᱵᱮᱨ ᱠᱚᱜᱼᱟᱭ? ᱟᱫᱚ ᱱᱚᱣᱟ ᱫᱚ ᱧᱮᱞ ᱟᱠᱟᱱᱟ, ᱵᱤᱥᱮᱥᱚᱜᱽᱜᱚ ᱪᱤᱠᱤᱛᱥᱚᱠ ᱢᱚᱦᱚᱞ ᱥᱮ ᱵᱤᱜᱽᱜᱟᱱᱤ ᱜᱚᱱ ᱡᱚᱛᱚ ᱜᱮ ᱱᱚᱣᱟ ᱫᱚᱠᱚ ᱧᱮᱞ ᱟᱠᱟᱫᱟ, ᱮᱵᱚᱝ ᱟᱞᱮ ᱦᱚᱸ ᱚᱱᱠᱟ ᱠᱟᱛᱮ ᱜᱮᱞᱮ ᱴᱨᱤᱴᱢᱮᱱᱴᱟ, ᱡᱮ ᱛᱟᱵᱮᱨ ᱠᱟᱛᱮ ᱜᱤᱛᱤᱡ ᱞᱮᱱᱠᱷᱟᱱ ᱩᱱᱤ ᱦᱚᱲᱟᱜ ᱚᱠᱥᱤᱡᱮᱱ ᱫᱚ ᱪᱚᱴ ᱢᱮᱱᱛᱮ ᱵᱟᱭ ᱠᱚᱢᱚᱜᱼᱟ, ᱟᱨ ᱮᱸᱰᱮᱠᱷᱟᱱ ᱫᱚ ᱩᱱᱤ ᱫᱚ ᱥᱟᱥ ᱠᱚᱥᱴᱚ ᱫᱚ ᱵᱟᱭ ᱵᱩᱡᱷᱟᱹᱣᱟ᱾ ᱛᱟ ᱱᱚᱝᱠᱟ ᱠᱟᱛᱮ ᱡᱩᱫᱤ ᱵᱚᱱ ᱪᱟᱞᱟᱜᱼᱟ, ᱮᱸᱰᱮᱠᱷᱟᱱ ᱫᱚ ᱠᱚᱨᱳᱱᱟ ᱠᱷᱚᱱ ᱵᱚᱱ ᱟᱹᱰᱤᱴᱟᱜ ᱜᱮᱵᱚᱱ ᱨᱮᱦᱟᱭ ᱵᱚᱱ ᱧᱟᱢᱟ᱾ ᱟᱹᱰᱤ ᱫᱟᱢᱟᱱ ᱠᱟᱛᱷᱟ᱾ ᱱᱩᱠᱤᱱ ᱠᱤᱱ ᱢᱮᱱᱮᱫᱼᱟ ᱡᱮ ᱡᱟᱦᱟᱸᱭ ᱠᱚ ᱱᱚᱝᱠᱟᱱ ᱠᱚᱨᱳᱱᱟ ᱞᱮᱠᱟᱱ ᱟᱡᱟᱨ ᱠᱚ ᱯᱟᱲᱟᱜ ᱠᱟᱱᱟ, ᱩᱱᱠᱩ ᱫᱚ ᱛᱟᱵᱮᱨ ᱠᱟᱛᱮ ᱠᱚ ᱜᱤᱛᱤᱡ ᱢᱟ᱾ ᱟᱹᱰᱤ ᱫᱟᱢᱟᱱ᱾ ᱰᱟᱠᱛᱟᱨ ᱵᱟᱹᱵᱩ, ᱱᱚᱜᱼᱚ ᱱᱚᱣᱟ ᱠᱚᱨᱳᱱᱟ ᱟᱡᱟᱨ ᱫᱚ ᱡᱤᱣᱤ ᱤᱫᱤᱭᱟᱭ ᱪᱮᱫ ᱞᱮᱠᱟᱱ ᱵᱚᱭᱚᱥᱠᱚ ᱠᱚ, ᱢᱟᱱᱮ, ᱧᱟᱢ ᱞᱮᱠᱚ ᱠᱷᱟᱱ? ᱢᱟᱱᱮ, ᱟᱹᱞᱤᱧ ᱞᱤᱧ ᱢᱮᱱ ᱥᱟᱱᱟᱭᱮᱫ ᱞᱤᱧᱟ ᱡᱮ ᱜᱤᱫᱽᱨᱟᱹ ᱧᱚᱜ ᱠᱚ ᱥᱮ ᱵᱚᱭᱚᱥᱠᱚ, ᱚᱠᱟ ᱞᱮᱠᱟᱱ ᱦᱚᱲ ᱱᱚᱣᱟ ᱠᱚᱨᱳᱱᱟ ᱟᱡᱟᱨ ᱧᱟᱢ ᱞᱮᱠᱚ ᱠᱷᱟᱱ ᱡᱮ ᱡᱤᱣᱤ ᱪᱟᱞᱟᱜ ᱨᱮᱱᱟᱜ ᱵᱚᱛᱚᱨ ᱢᱮᱱᱟᱜᱼᱟ? ᱦᱮᱸ, ᱚᱱᱟ ᱵᱚᱛᱚᱨ ᱨᱮᱭᱟᱜ ᱡᱟᱭᱜᱟ ᱦᱚᱸ ᱵᱟᱲᱟᱭ ᱫᱚᱦᱚ ᱠᱟᱜ ᱫᱚᱨᱠᱟᱨ ᱠᱟᱱᱟ᱾ ᱡᱮᱨᱚᱠᱚᱢ ᱯᱨᱚᱛᱷᱚᱢᱤᱧ ᱞᱟᱹᱭ ᱠᱮᱫᱟ ᱡᱮ ᱩᱱᱟᱹᱜ ᱫᱚ ᱟᱞᱚᱯᱮ ᱵᱚᱛᱚᱨᱚᱜᱼᱟ, ᱡᱩᱫᱤ ᱟᱵᱚ ᱫᱤᱥ ᱦᱩᱫᱤᱥ ᱠᱟᱛᱮ ᱱᱤᱭᱚᱢ ᱢᱟᱱᱟᱣ ᱠᱟᱛᱮ ᱵᱚᱱ ᱪᱟᱞᱟᱜᱼᱟ, ᱮᱸᱰᱮᱠᱷᱟᱱ ᱫᱚ ᱠᱚᱨᱳᱱᱟ ᱠᱷᱚᱱ ᱵᱚᱱ ᱵᱟᱧᱪᱟᱣ ᱫᱟᱲᱮᱭᱟᱜᱼᱟ᱾ ᱮᱵᱟᱨ ᱟᱵᱚ ᱫᱚ ᱧᱮᱞ ᱦᱩᱭᱩᱜᱼᱟ ᱡᱮ ᱛᱟᱦᱞᱮ ᱪᱮᱫ ᱞᱮᱠᱟᱱ ᱚᱵᱚᱥᱛᱷᱟ ᱨᱮ ᱥᱮ ᱚᱠᱚᱭ ᱚᱠᱚᱭ ᱫᱚ ᱟᱹᱰᱤ ᱵᱤᱯᱚᱫᱽᱡᱚᱱᱚᱠ ᱯᱚᱨᱤᱥᱛᱷᱤᱛᱤ ᱨᱮᱠᱚ ᱪᱟᱞᱟᱜ ᱠᱟᱱᱟ ᱥᱮ ᱜᱚᱡ ᱫᱷᱟᱹᱵᱤᱡ ᱵᱚᱱ ᱧᱮᱞᱮᱫ ᱠᱚᱣᱟ᱾ ᱛᱟ ᱚᱱᱟ ᱫᱚ ᱦᱩᱭᱩᱜ ᱠᱟᱱᱟ, ᱢᱮᱱ ᱠᱟᱛᱷᱟ ᱦᱩᱭᱩᱜ ᱠᱟᱱᱟ, ᱡᱟᱦᱟᱸᱭ ᱦᱚᱲᱟᱜ ᱥᱚᱨᱤᱨ ᱨᱮ ᱯᱨᱚᱛᱤᱨᱳᱫᱷ ᱠᱷᱚᱢᱚᱛᱟ ᱠᱚᱢ ᱢᱮᱱᱟᱜᱼᱟ, ᱩᱱᱤ ᱜᱮ ᱠᱤᱱᱛᱩ ᱵᱤᱯᱚᱫᱽᱡᱚᱱᱚᱠ ᱯᱚᱨᱤᱥᱛᱷᱤᱛᱤ ᱨᱮ ᱪᱟᱞᱟᱜᱼᱟᱭ᱾ ᱛᱟ ᱩᱱᱤ ᱫᱚ ᱦᱟᱲᱟᱢ ᱦᱚᱲ ᱦᱩᱭ ᱫᱟᱲᱮᱭᱟᱜᱼᱟᱭ, ᱟᱵᱟᱨ ᱡᱩᱣᱟᱹᱱ ᱦᱚᱲ ᱦᱚᱸ ᱦᱩᱭ ᱫᱟᱲᱮᱭᱟᱜᱼᱟᱭ᱾ ᱞᱟᱦᱟᱛᱮ ᱧᱮᱞᱚᱜ ᱠᱟᱱ ᱛᱟᱦᱮᱸᱫ, ᱪᱟᱞᱟᱣᱮᱱ ᱥᱮᱨᱢᱟ ᱫᱚ ᱵᱮᱥᱤᱨ ᱵᱷᱟᱜᱽ ᱜᱮ 60 ᱪᱮᱛᱟᱱ ᱦᱟᱲᱟᱢ ᱦᱚᱲ ᱡᱟᱦᱟᱸᱭ ᱢᱮᱱᱟᱜ ᱠᱚᱣᱟ, ᱮᱵᱚᱝ ᱥᱚᱸᱜᱮᱛᱮ ᱟᱨᱚ ᱠᱳᱢᱚᱨᱵᱤᱰᱤᱴᱤ ᱯᱷᱮᱠᱴᱟᱨ ᱠᱚ ᱞᱟᱹᱭᱫᱟ, ᱢᱟᱱᱮ ᱠᱚᱨᱳᱱᱟ ᱵᱷᱟᱭᱨᱟᱥ ᱩᱱᱤᱭᱟᱜ ᱫᱚ ᱠᱚᱨᱳᱱᱟ ᱟᱡᱟᱨ ᱦᱩᱭ ᱠᱟᱱ ᱛᱟᱭᱟ, ᱠᱤᱱᱛᱩ ᱥᱚᱸᱜᱮᱛᱮ ᱞᱟᱦᱟ ᱠᱷᱚᱱ ᱜᱮ ᱦᱟᱭ ᱥᱩᱜᱟᱨ ᱛᱟᱭ, ᱵᱞᱟᱰ ᱯᱨᱮᱥᱟᱨ ᱵᱟᱹᱲᱛᱤ ᱛᱟᱭ, ᱟᱨᱚ ᱱᱟᱱᱟ ᱨᱚᱠᱚᱢ ᱥᱚᱢᱚᱥᱥᱟ ᱢᱮᱱᱟᱜ ᱛᱟᱭᱟ᱾ ᱚᱠᱚᱭ ᱦᱚᱭᱛᱳ ᱟᱹᱰᱤ ᱞᱟᱹᱴᱩ ᱟᱡᱟᱨ, ᱦᱚᱭᱛᱳ ᱠᱮᱱᱥᱟᱨ ᱢᱮᱱᱟᱜ ᱛᱟᱠᱚᱣᱟ, ᱚᱠᱚᱭ ᱦᱚᱭᱛᱳ ᱠᱤᱰᱱᱤ ᱨᱮᱭᱟᱜ ᱥᱚᱢᱚᱥᱥᱟ, ᱚᱱᱮ ᱚᱱᱠᱟ ᱱᱟᱱᱟ ᱨᱚᱠᱚᱢ ᱡᱩᱫᱤ ᱞᱟᱹᱴᱩ ᱥᱚᱢᱚᱥᱥᱟ ᱞᱟᱦᱟ ᱠᱷᱚᱱ ᱜᱮ ᱛᱟᱦᱮᱱᱟ, ᱩᱱᱠᱩ ᱦᱚᱲ ᱠᱟᱹᱴᱤᱡ ᱵᱤᱯᱚᱫᱽᱡᱚᱱᱚᱠ ᱚᱵᱚᱥᱛᱷᱟ ᱨᱮᱠᱚ ᱪᱟᱞᱟᱜ ᱠᱟᱱᱟ᱾ ᱟᱨ ᱱᱮᱛᱟᱨ ᱫᱚ ᱧᱮᱞᱚᱜ ᱠᱟᱱᱟ, ᱡᱩᱣᱟᱹᱱ ᱦᱚᱲ ᱦᱚᱸ ᱡᱩᱫᱤ ᱩᱱᱤᱭᱟᱜ ᱠᱳᱱᱳ ᱠᱟᱨᱚᱱ ᱛᱮ ᱯᱨᱚᱛᱤᱨᱳᱫᱷ ᱠᱷᱚᱢᱚᱛᱟ ᱦᱚᱲᱢᱚ ᱨᱮ ᱠᱚᱢ ᱛᱟᱦᱮᱱᱟ, ᱮᱸᱰᱮᱠᱷᱟᱱ ᱫᱚ ᱩᱱᱠᱩ ᱦᱚᱸ ᱠᱤᱱᱛᱩ ᱠᱟᱹᱴᱤᱡ ᱵᱤᱯᱚᱫᱽᱡᱚᱱᱚᱠ ᱨᱮᱠᱚ ᱪᱟᱞᱟᱜ ᱠᱟᱱᱟ᱾ ᱠᱤᱱᱛᱩ ᱱᱩᱠᱩ ᱫᱚ ᱞᱟᱦᱟ ᱠᱷᱚᱱ ᱜᱮ ᱡᱩᱫᱤ ᱟᱵᱚ ᱥᱚᱴᱷᱤᱠ ᱵᱷᱟᱵᱽᱛᱮ, ᱚᱱᱮᱧ ᱞᱟᱹᱭ ᱠᱮᱫ, ᱴᱨᱤᱴᱢᱮᱱᱴ ᱡᱩᱫᱤ ᱵᱚᱱ ᱠᱚᱨᱟᱣᱟ, ᱛᱟᱦᱚᱞᱮ ᱱᱩᱠᱩ ᱦᱚᱸᱵᱚᱱ ᱵᱟᱧᱪᱟᱣ ᱫᱟᱲᱮᱭᱟᱠᱚᱣᱟ᱾ ᱟᱫᱚ ᱪᱮᱫ ᱞᱮᱠᱟ ᱛᱟᱦᱚᱞᱮ? ᱚᱱᱟ ᱫᱚ ᱦᱩᱭᱩᱜ ᱠᱟᱱᱟ, ᱱᱩᱠᱩ ᱦᱟᱲᱟᱢ ᱦᱚᱲ ᱠᱚᱣᱟᱜ ᱡᱟᱦᱟᱸᱭ ᱥᱮ ᱵᱮᱥᱤ ᱩᱢᱮᱨ ᱨᱮᱱ ᱨᱩᱜᱤ ᱠᱚᱣᱟᱜ ᱡᱟᱦᱟᱸᱭᱟᱜ ᱮᱴᱟᱜ ᱮᱴᱟᱜ ᱟᱡᱟᱨ ᱢᱮᱱᱟᱜᱼᱟ, ᱚᱱᱟ ᱟᱡᱟᱨ ᱡᱮᱱᱚ ᱠᱚᱱᱴᱨᱳᱞ ᱨᱮ ᱛᱟᱦᱮᱱ ᱢᱟ, ᱛᱟᱦᱚᱞᱮ ᱜᱮ ᱚᱥᱩᱵᱤᱫᱷᱟ ᱵᱟᱝ ᱦᱩᱭᱩᱜᱼᱟ᱾ ᱮᱵᱟᱨ ᱥᱩᱜᱟᱨ ᱡᱩᱫᱤ ᱠᱚᱱᱴᱨᱳᱞ ᱨᱮ ᱛᱟᱦᱮᱱᱟ, ᱯᱨᱮᱥᱟᱨ ᱡᱩᱫᱤ ᱨᱟᱱ ᱡᱚᱢ ᱛᱮ ᱠᱚᱱᱴᱨᱳᱞ ᱨᱮ ᱛᱟᱦᱮᱱᱟ, ᱥᱮ ᱮᱴᱟᱜ ᱟᱡᱟᱨ ᱦᱚᱸ ᱡᱩᱫᱤ ᱨᱟᱱ ᱡᱚᱢ ᱛᱮ ᱠᱚᱱᱴᱨᱳᱞ ᱨᱮ ᱛᱟᱦᱮᱱᱟ, ᱮᱸᱰᱮᱠᱷᱟᱱ ᱫᱚ ᱩᱱᱤ ᱫᱚ ᱠᱚᱨᱳᱱᱟ ᱦᱩᱭ ᱞᱮᱱ ᱨᱮᱦᱚᱸ ᱵᱟᱭ ᱪᱤᱠᱟᱹᱜᱼᱟ᱾ ᱟᱨ ᱠᱟᱹᱴᱤᱡ ᱱᱮᱛᱟᱨ ᱠᱚᱢ ᱵᱚᱭᱚᱥ ᱠᱚ ᱯᱮᱥᱮᱱᱴ ᱠᱚᱣᱟᱜ ᱦᱚᱸ ᱚᱱᱟᱜᱮ ᱤᱫᱤ ᱠᱟᱛᱮ ᱚᱱᱟᱜᱮ ᱞᱟᱹᱭ ᱛᱮᱱᱟᱜ᱾ ᱮᱠᱷᱚᱱ ᱱᱚᱣᱟ ᱢᱚᱫᱽᱫᱷᱮ ᱨᱮᱦᱚᱸ ᱠᱤᱪᱷᱩ ᱥᱚᱝᱠᱷᱚᱠ ᱯᱮᱥᱮᱱᱴ ᱢᱮᱱᱟᱜ ᱠᱚᱣᱟ ᱡᱟᱦᱟᱸᱭ ᱫᱚ ᱥᱟᱹᱨᱤᱜᱮ ᱵᱤᱯᱚᱫᱽᱡᱚᱱᱚᱠ ᱨᱳᱜᱽ᱾ ᱩᱱᱠᱩ ᱫᱚ ᱦᱩᱭᱩᱜ ᱠᱟᱱᱟ ᱡᱟᱦᱟᱸᱭ ᱠᱷᱩᱵ ᱨᱮᱭᱟᱨ ᱠᱤᱪᱷᱩ ᱨᱳᱜᱽ ᱠᱷᱟᱹᱛᱤᱨ ᱛᱮ ᱟᱹᱰᱤ ᱫᱤᱱ ᱠᱷᱚᱱ ᱥᱴᱮᱨᱚᱭᱮᱰ ᱠᱚ ᱡᱚᱢ ᱤᱫᱤᱭᱮᱫᱟ᱾ ᱩᱱᱠᱩᱣᱟᱜ ᱠᱤᱱᱛᱩ ᱥᱴᱮᱨᱚᱭᱮᱰ ᱫᱚ ᱵᱚᱱᱫᱚ ᱵᱟᱝ ᱜᱟᱱᱚᱜᱼᱟ, ᱟᱨ ᱥᱴᱮᱨᱚᱭᱮᱰ ᱠᱷᱟᱹᱛᱤᱨ ᱛᱮ ᱩᱱᱠᱩᱣᱟᱜ ᱦᱚᱲᱢᱚ ᱨᱮ ᱯᱨᱚᱛᱤᱨᱳᱫᱷ ᱠᱷᱚᱢᱚᱛᱟ ᱟᱹᱰᱤ ᱠᱚᱢ ᱜᱮ ᱛᱟᱦᱮᱱᱟ᱾ ᱩᱱᱠᱩ ᱫᱚ ᱟᱹᱰᱤ ᱥᱟᱵᱫᱷᱟᱱ ᱛᱮ ᱡᱮᱱᱚ ᱵᱚᱱ ᱫᱚᱦᱚ ᱠᱚᱣᱟ, ᱡᱟᱛᱮ ᱠᱚᱨᱳᱱᱟ ᱟᱞᱚ ᱦᱩᱭᱩᱜ ᱢᱟ᱾ ᱮᱸᱰᱮᱠᱷᱟᱱ ᱜᱮ ᱩᱱᱠᱩ ᱦᱚᱸ ᱠᱚᱨᱳᱱᱟ ᱠᱷᱚᱱ ᱠᱚ ᱵᱟᱧᱪᱟᱜᱼᱟ᱾ ᱧᱮᱧᱮᱞᱤᱭᱟᱹ ᱠᱚ, ᱟᱸᱡᱚᱢᱮᱫ ᱛᱟᱵᱚᱱᱟᱯᱮ ᱰᱚᱠᱴᱚᱨ ᱨᱟᱱᱟ ᱯᱨᱚᱛᱟᱯ ᱢᱩᱨᱢᱩ ᱛᱤᱠᱤᱱᱟᱜ ᱢᱚᱪᱟ ᱠᱷᱚᱱᱟᱜ ᱠᱚᱨᱳᱱᱟ ᱞᱮᱠᱟᱱ ᱵᱚᱛᱚᱨᱟᱱ ᱟᱡᱟᱨ ᱠᱷᱚᱱᱟᱜ ᱞᱟᱲᱟ ᱫᱩᱜᱩᱜ ᱨᱮᱱᱟᱜ ᱦᱚᱨ ᱰᱟᱦᱟᱨ᱾ ᱱᱚᱝᱠᱟ ᱜᱮ ᱟᱨᱦᱚᱸ ᱠᱩᱞᱤ ᱠᱟᱛᱮ ᱵᱟᱰᱟᱭ ᱥᱟᱱᱟ ᱠᱟᱱᱟ᱾ ᱰᱟᱠᱛᱟᱨ ᱵᱟᱹᱵᱩ, ᱱᱚᱜᱼᱚᱭ ᱡᱮ ᱠᱚᱨᱳᱱᱟ ᱟᱡᱟᱨ, ᱱᱚᱜᱼᱚᱭ ᱡᱮ ᱟᱛᱳ ᱴᱚᱞᱟ ᱦᱚᱲ ᱠᱚ ᱱᱩᱱᱟᱹᱜ ᱠᱚ ᱵᱚᱛᱚᱨ ᱟᱠᱟᱱᱟ, ᱟᱫᱚ ᱱᱚᱣᱟ ᱫᱚ ᱠᱳᱱᱳ ᱦᱚᱭ ᱦᱤᱸᱥᱤᱫ ᱥᱟᱶ ᱥᱚᱢᱯᱚᱨᱠᱚ ᱢᱮᱱᱟᱜᱼᱟ ᱡᱮ ᱵᱮᱥᱤ ᱨᱟᱵᱟᱝ ᱨᱮ, ᱵᱮᱥᱤ ᱥᱤᱛᱩᱝ ᱨᱮ, ᱚᱠᱟ ᱥᱮᱫ ᱠᱷᱚᱱ ᱱᱚᱣᱟ ᱱᱚᱝᱠᱟᱱ ᱢᱤᱫᱴᱟᱝ, ᱢᱟᱱᱮ ᱟᱹᱞᱤᱧᱟᱜ ᱢᱮᱱ ᱠᱟᱛᱷᱟ ᱫᱚ ᱡᱮ ᱨᱟᱵᱟᱝ ᱨᱮ ᱵᱟᱹᱲᱛᱤ ᱫᱟᱲᱮᱭᱟᱜᱼᱟ, ᱥᱤᱛᱩᱝ ᱨᱮ ᱠᱚᱢ ᱫᱟᱲᱮᱭᱟᱜᱼᱟ? ᱪᱮᱫᱟᱜ ᱵᱟᱝᱢᱟ ᱱᱚᱣᱟ ᱢᱟᱲᱟᱝ ᱨᱮ ᱠᱤᱪᱷᱩ ᱱᱚᱝᱠᱟᱱ ᱮᱴᱟᱜ ᱮᱴᱟᱜ ᱢᱤᱰᱤᱭᱟ ᱠᱚᱨᱮ ᱯᱨᱚᱪᱟᱨ ᱦᱮᱡ ᱟᱠᱟᱱᱟ, ᱞᱟᱹᱭ ᱞᱮᱫᱟ ᱠᱚ ᱜᱚᱨᱚᱢ ᱫᱤᱱ ᱠᱷᱟᱱ ᱫᱚ ᱪᱟᱵᱟᱜᱼᱟ, ᱨᱟᱵᱟᱝ ᱫᱤᱱ ᱵᱟᱹᱲᱛᱤ ᱦᱟᱛᱟᱲ ᱢᱮᱱᱟᱜᱼᱟ᱾ ᱟᱹᱵᱤᱱ ᱪᱮᱫ ᱵᱤᱱ ᱞᱟᱹᱭᱟ? ᱦᱮᱸ, ᱮᱠᱫᱚᱢ ᱴᱷᱤᱠ ᱠᱟᱛᱷᱟ ᱜᱮᱵᱮᱱ ᱞᱟᱹᱭ ᱟᱠᱟᱫᱟ᱾ ᱠᱤᱱᱛᱩ ᱱᱚᱝᱠᱟᱱᱟᱜ ᱫᱷᱟᱨᱚᱱᱟ ᱞᱟᱦᱟ ᱛᱮᱫᱚ ᱛᱟᱦᱮᱸ ᱠᱟᱱᱟ ᱡᱮ ᱠᱚᱨᱳᱱᱟ ᱠᱷᱟᱹᱞᱤ ᱨᱟᱵᱟᱝ ᱫᱤᱥᱚᱢ ᱨᱮᱜᱮ ᱦᱩᱭᱩᱜ ᱠᱟᱱᱟ ᱥᱮ ᱨᱟᱵᱟᱝ ᱨᱮᱜᱮ ᱡᱟᱹᱥᱛᱤ ᱦᱩᱭᱩᱜ ᱠᱟᱱᱟ᱾ ᱮᱵᱚᱝ ᱱᱚᱝᱠᱟ ᱦᱚᱸᱵᱚᱱ ᱞᱟᱹᱭᱮᱫ ᱛᱟᱦᱮᱸᱫ ᱡᱮ ᱴᱷᱤᱠ ᱟᱪᱷᱮ, ᱨᱟᱵᱟᱝ ᱱᱚᱣᱟ ᱯᱟᱨᱚᱢ ᱞᱮᱱᱠᱷᱟᱱ ᱡᱚᱠᱷᱚᱱ ᱜᱚᱨᱚᱢ ᱯᱟᱲᱟᱜᱼᱟ, ᱦᱚᱭᱛᱳ ᱠᱚᱨᱳᱱᱟ ᱫᱚ ᱠᱚᱢᱚᱜᱼᱟ᱾ ᱠᱤᱱᱛᱩ ᱮᱠᱪᱩᱭᱮᱞᱤ ᱵᱤᱜᱽᱜᱟᱱ ᱥᱚᱢᱢᱚᱛᱚ ᱵᱷᱟᱵᱮ ᱧᱮᱞ ᱞᱮᱱᱠᱷᱟᱱ ᱧᱮᱞᱚᱜ ᱠᱟᱱᱟ, ᱱᱩᱭ ᱱᱚᱣᱟ ᱡᱟᱦᱟᱸ ᱱᱟᱣᱟ ᱠᱚᱨᱳᱱᱟ ᱵᱷᱟᱭᱨᱟᱥ ᱱᱤᱛᱚᱜ ᱡᱟᱦᱟᱸᱭ ᱦᱮᱡ ᱠᱟᱱᱟ, ᱥᱮ ᱱᱚᱜᱼᱚᱭ ᱪᱟᱞᱟᱣᱮᱱ ᱥᱮᱨᱢᱟ ᱠᱷᱚᱱ ᱢᱮᱱᱟᱭᱟ, ᱱᱩᱭ ᱠᱚᱨᱳᱱᱟ ᱵᱷᱟᱭᱨᱟᱥ ᱫᱚ ᱠᱤᱱᱛᱩ ᱨᱟᱵᱟᱝ ᱨᱮ ᱠᱤᱝᱵᱟ ᱜᱚᱨᱚᱢ ᱨᱮ ᱢᱤᱫ ᱨᱚᱠᱚᱢ ᱜᱮ ᱮᱠᱴᱤᱵᱷ ᱮ ᱛᱟᱦᱮᱱᱟ᱾ ᱱᱩᱭ ᱫᱚ ᱠᱤᱱᱛᱩ ᱜᱚᱨᱚᱢ ᱨᱮ ᱡᱮ ᱠᱚᱢᱚᱜᱼᱟᱭ ᱱᱚᱝᱠᱟᱱᱟᱜ ᱫᱚ ᱵᱟᱝ᱾ ᱛᱟᱦᱚᱞᱮ ᱱᱚᱣᱟ ᱱᱚᱝᱠᱟᱱᱟᱜ ᱪᱮᱫᱟᱜ ᱩᱱ ᱥᱚᱢᱚᱭ ᱠᱚ ᱞᱟᱹᱭ ᱞᱮᱫᱟ? ᱟᱫᱚ ᱩᱱ ᱥᱚᱢᱚᱭ ᱡᱚᱠᱷᱚᱱ ᱠᱚᱨᱳᱱᱟ ᱵᱷᱟᱭᱨᱟᱥ ᱤᱱᱯᱷᱮᱠᱥᱚᱱ ᱦᱩᱭᱩᱜ ᱠᱟᱱ ᱛᱟᱦᱮᱸᱫ, ᱩᱱᱠᱩ ᱠᱚᱨᱳᱱᱟ ᱵᱷᱟᱭᱨᱟᱥ ᱫᱚ ᱧᱮᱞᱚᱜ ᱠᱟᱱᱟ ᱥᱟᱹᱨᱤᱜᱮ ᱨᱟᱵᱟᱝ ᱨᱮᱫᱚ ᱵᱟᱹᱲᱛᱤᱜ ᱠᱟᱱᱟ ᱠᱚ ᱮᱵᱚᱝ ᱜᱚᱨᱚᱢ ᱨᱮᱫᱚ ᱠᱚᱢᱚᱜ ᱠᱟᱱᱟ ᱠᱚ᱾ ᱠᱤᱱᱛᱩ ᱪᱤᱠᱟᱹᱭᱮᱱᱟ, ᱡᱚᱠᱷᱚᱱ ᱯᱚᱨᱤᱵᱮᱥ ᱱᱚᱝᱠᱟ ᱪᱮᱧᱡᱚᱜ ᱠᱟᱱᱟ, ᱴᱷᱟᱱᱰᱟ ᱠᱷᱚᱱ ᱜᱚᱨᱚᱢ ᱯᱟᱲᱟᱜ ᱠᱟᱱᱟ, ᱧᱮᱞᱚᱜ ᱠᱟᱱᱟ ᱱᱩᱭ ᱠᱚᱨᱳᱱᱟ ᱵᱷᱟᱭᱨᱟᱥ ᱦᱚᱸ ᱟᱡ ᱦᱚᱸᱭ ᱪᱮᱧᱡᱚᱜ ᱠᱟᱱᱟ᱾ ᱩᱱᱤ ᱡᱮᱨᱚᱠᱚᱢ ᱥᱤᱛᱠᱟᱞ ᱨᱮ ᱡᱮᱨᱚᱠᱚᱢ ᱩᱱᱤᱭᱟᱜ ᱜᱚᱴᱷᱚᱱ ᱛᱟᱦᱮᱸ ᱠᱟᱱᱟ, ᱡᱮᱨᱚᱠᱚᱢ ᱪᱚᱨᱤᱛᱨᱚ ᱛᱟᱦᱮᱸ ᱠᱟᱱᱟ, ᱡᱚᱠᱷᱚᱱ ᱜᱚᱨᱚᱢ ᱯᱟᱲᱟᱣᱱᱟ, ᱟᱡ ᱦᱚᱸ ᱡᱟᱢᱟ ᱯᱮᱱᱴ ᱵᱚᱫᱚᱞ ᱠᱟᱛᱮ, ᱟᱭᱟᱜ ᱨᱩᱯ ᱵᱚᱫᱚᱞ ᱠᱟᱛᱮ, ᱩᱱᱤ ᱫᱚ ᱥᱮ ᱜᱚᱨᱚᱢ ᱠᱟᱞ ᱞᱮᱠᱟᱭ ᱦᱮᱡ ᱠᱟᱛᱮ ᱟᱵᱚᱭ ᱮᱴᱟᱠᱮᱫ ᱵᱚᱱᱟ᱾ ᱚᱱᱟ ᱦᱚᱛᱮᱡ ᱛᱮ ᱩᱱᱤ ᱫᱚ ᱜᱚᱨᱚᱢ ᱠᱟᱞ ᱨᱮᱦᱚᱸ ᱢᱤᱫ ᱨᱚᱠᱚᱢ ᱜᱮ ᱮᱠᱴᱤᱵᱷ ᱢᱮᱱᱟᱭᱟ᱾ ᱚᱱᱟ ᱦᱚᱛᱮᱡ ᱛᱮ ᱟᱞᱚᱵᱚᱱ ᱩᱭᱦᱟᱹᱨ ᱢᱟ ᱡᱮ ᱴᱷᱟᱱᱰᱟ ᱥᱮ ᱜᱚᱨᱚᱢ ᱨᱮ ᱠᱚᱢ ᱥᱮ ᱵᱟᱹᱲᱛᱤ ᱦᱩᱭᱩᱜᱼᱟ, ᱱᱩᱭ ᱫᱚ ᱥᱚᱵ ᱥᱚᱢᱚᱭ ᱜᱮ ᱢᱤᱫ ᱨᱚᱠᱚᱢ ᱜᱮ ᱛᱟᱦᱮᱱᱟᱭ᱾ ᱛᱟ ᱚᱱᱟ ᱦᱚᱛᱮᱡ ᱛᱮ ᱱᱩᱭ ᱴᱮᱠᱟᱣ ᱞᱟᱹᱜᱤᱫ ᱥᱮ ᱱᱩᱭ ᱠᱷᱚᱱ ᱵᱟᱧᱪᱟᱣ ᱞᱟᱹᱜᱤᱫ ᱡᱟᱦᱟᱸ ᱟᱵᱚᱣᱟᱜ ᱯᱚᱫᱽᱫᱷᱚᱛᱤ ᱢᱮᱱᱟᱜᱼᱟ, ᱟᱵᱚ ᱵᱷᱮᱠᱥᱤᱱ, ᱠᱤᱪᱷᱩ ᱱᱤᱭᱚᱢ ᱠᱟᱹᱱᱩᱱ ᱮᱵᱚᱝ ᱨᱟᱱ ᱮᱵᱚᱝ ᱚᱱᱟ ᱢᱟᱥᱠ ᱨᱮᱭᱟᱜ ᱡᱟᱦᱟᱸ ᱠᱚ ᱞᱟᱹᱭ ᱠᱮᱫ, ᱱᱚᱣᱟ ᱡᱮᱱᱚ ᱵᱚᱱ ᱢᱟᱱᱟᱣ ᱤᱫᱤ ᱢᱟ᱾ ᱟᱹᱰᱤ ᱫᱟᱢᱟᱱ ᱠᱟᱛᱷᱟ ᱵᱤᱱ ᱢᱮᱱᱮᱫᱼᱟ, ᱰᱚᱠᱴᱚᱨ ᱨᱟᱱᱟ ᱯᱨᱚᱛᱟᱯ ᱢᱩᱨᱢᱩ ᱛᱤᱠᱤᱱ᱾ ᱟᱨ ᱢᱤᱫᱴᱟᱝ ᱠᱟᱛᱷᱟ ᱱᱚᱝᱠᱟ ᱟᱸᱡᱚᱢᱚᱜ ᱠᱟᱱᱟ ᱡᱮ ᱱᱩᱠᱩ ᱵᱷᱟᱭᱨᱟᱥ ᱫᱚ ᱵᱟᱝᱢᱟ ᱦᱚᱴᱚᱜ ᱥᱮᱫ ᱞᱮᱠᱟ ᱛᱮᱠᱚ ᱵᱚᱞᱚᱱᱟ ᱦᱚᱲᱢᱚ ᱨᱮ, ᱟᱫᱚ ᱚᱱᱟᱛᱮ ᱞᱚᱞᱚ ᱫᱟᱜ ᱧᱩ ᱥᱮ ᱞᱚᱞᱚ ᱡᱚᱞᱚ ᱡᱚᱢ, ᱱᱚᱜᱼᱚᱭ ᱡᱮ ᱨᱮᱭᱟᱲ ᱡᱚᱢ ᱟᱨ ᱞᱚᱞᱚ ᱡᱚᱢ, ᱱᱚᱣᱟ ᱠᱚᱫᱚ ᱛᱤᱱᱟᱹᱜ ᱜᱟᱱ ᱡᱟᱡᱽᱢᱮᱱᱴ ᱢᱮᱱᱟᱜᱼᱟ, ᱢᱟᱱᱮ ᱥᱟᱭᱮᱱᱥ ᱞᱮᱠᱟᱛᱮ ᱵᱟ ᱰᱚᱠᱴᱚᱨᱤ ᱥᱟᱭᱮᱱᱥ ᱞᱮᱠᱟᱛᱮ, ᱡᱮ ᱞᱚᱞᱚ ᱞᱚᱞᱚ ᱡᱚᱢ ᱞᱮᱠᱷᱟᱱ ᱫᱚ ᱵᱷᱟᱭᱨᱟᱥ ᱵᱟᱝ ᱮᱴᱟᱠᱚᱜᱼᱟ ᱵᱚᱱ ᱟᱨ ᱨᱮᱭᱟᱲ ᱡᱚᱢ ᱞᱮᱠᱷᱟᱱ ᱵᱚᱱ ᱮᱴᱟᱠᱚᱜᱼᱟ, ᱱᱚᱣᱟ ᱨᱮ? ᱦᱮᱸ, ᱱᱚᱣᱟ ᱦᱚᱸ ᱢᱤᱫᱴᱟᱝ ᱟᱹᱰᱤ ᱵᱷᱟᱜᱮ ᱠᱟᱛᱷᱟ᱾ ᱮᱵᱚᱝ ᱡᱮᱨᱚᱠᱚᱢ ᱠᱤᱪᱷᱩ ᱠᱷᱚᱱ ᱞᱟᱦᱟᱨᱮ ᱡᱮᱨᱚᱠᱚᱢ ᱦᱮᱱᱰ ᱦᱟᱭᱡᱤᱱ ᱨᱮᱭᱟᱜ ᱤᱧ ᱞᱟᱹᱭ ᱠᱮᱫᱟ, ᱡᱮ ᱛᱤ ᱥᱚᱵ ᱥᱚᱢᱚᱭ ᱵᱚᱱ ᱥᱟᱵᱚᱱ ᱛᱮᱵᱚᱱ ᱟᱹᱨᱩᱵᱚᱜᱼᱟ ᱥᱮ ᱥᱮᱱᱤᱴᱟᱭᱡᱟᱨ ᱵᱚᱱ ᱵᱮᱵᱚᱦᱟᱨᱟ, ᱚᱱᱠᱟᱜᱮ ᱱᱚᱜᱼᱚᱭ ᱦᱚᱴᱚᱜ ᱨᱮ ᱚᱱᱟ ᱵᱷᱟᱭᱨᱟᱥ ᱠᱤᱱᱛᱩ ᱯᱨᱚᱛᱷᱚᱢ ᱫᱚᱭ ᱰᱮᱨᱟᱭᱟ ᱦᱚᱴᱚᱜ ᱨᱮ ᱠᱤᱝᱵᱟ ᱢᱩ ᱵᱷᱤᱛᱤᱨ ᱨᱮ᱾ ᱛᱟ ᱯᱷᱚᱞᱮ ᱚᱱᱟ ᱠᱷᱟᱹᱛᱤᱨ ᱛᱮ ᱟᱵᱚ ᱡᱩᱫᱤ ᱚᱱᱟ ᱢᱩ ᱵᱷᱤᱛᱨᱤ ᱨᱮ ᱠᱤᱝᱵᱟ ᱦᱚᱴᱚᱜ ᱨᱮ ᱡᱩᱫᱤ ᱥᱚᱵ ᱥᱚᱢᱚᱭ ᱵᱤᱵᱷᱤᱱᱱᱚ ᱫᱤᱠ ᱫᱤᱭᱮ ᱡᱩᱫᱤ ᱯᱚᱨᱤᱥᱠᱟᱨ ᱵᱚᱱ ᱫᱚᱦᱚᱭᱟ ᱮᱵᱚᱝ ᱥᱚᱵ ᱥᱚᱢᱚᱭ ᱥᱟᱯᱷᱟᱭᱟᱵᱚᱱ ᱫᱟᱜ ᱛᱮ, ᱮᱸᱰᱮᱠᱷᱟᱱ ᱫᱚ ᱩᱱᱤ ᱵᱷᱟᱭᱨᱟᱥ ᱫᱚ ᱩᱱᱟᱹᱜ ᱚᱸᱰᱮ ᱵᱟᱭ ᱡᱚᱢᱟ ᱫᱟᱲᱮᱭᱟᱜᱼᱟ᱾ ᱛᱟ ᱚᱱᱟ ᱦᱚᱛᱮᱡ ᱛᱮ ᱟᱵᱚ ᱫᱚᱵᱚᱱ ᱞᱟᱹᱭᱟ ᱡᱮ ᱠᱟᱹᱴᱤᱡ ᱩଷ୍ণ ᱜᱚᱨᱚᱢ ᱡᱚᱞ ᱥᱮ ᱦᱟᱞᱠᱟ ᱞᱚᱞᱚ ᱫᱟᱜ ᱛᱮ ᱡᱩᱫᱤ ᱵᱚᱱ ᱜᱟᱨᱜᱮᱞᱟ ᱫᱤᱱ ᱨᱮ ᱯᱮ ᱫᱷᱟᱣ ᱚᱱᱛᱚᱛᱚ, ᱮᱸᱰᱮᱠᱷᱟᱱ ᱫᱚ ᱱᱚᱣᱟ ᱫᱚ ᱟᱹᱰᱤ ᱵᱷᱟᱜᱮᱭᱟ ᱮᱵᱚᱝ ᱠᱚᱨᱳᱱᱟ ᱵᱷᱟᱭᱨᱟᱥ ᱫᱚ ᱪᱚᱴ ᱢᱮᱱᱛᱮ ᱚᱸᱰᱮ ᱵᱟᱭ ᱵᱟᱥᱟ ᱫᱟᱲᱮᱭᱟᱜᱼᱟ᱾ ᱚᱱᱟ ᱦᱚᱛᱮᱡ ᱛᱮ ᱱᱚᱣᱟ ᱤᱫᱤ ᱠᱟᱛᱮ ᱟᱵᱚᱣᱟᱜ ᱫᱚ ᱞᱚᱞᱚ ᱡᱩᱫᱤ ᱵᱚᱱ ᱫᱟᱜ ᱛᱮᱵᱚᱱ ᱜᱟᱨᱜᱮᱞᱟ ᱮᱵᱚᱝ ᱞᱚᱞᱚ ᱫᱟᱜ ᱵᱚᱱ ᱧᱩᱭᱟ ᱥᱮ ᱪᱟ ᱵᱚᱱ ᱧᱩᱭᱟ, ᱚᱱᱟ ᱫᱚ ᱦᱚᱲᱢᱚ ᱞᱟᱹᱜᱤᱫ ᱫᱚ ᱵᱷᱟᱜᱮᱭᱟ᱾ ᱟᱨ ᱵᱮᱥᱤ ᱴᱷᱟᱱᱰᱟ ᱡᱤᱱᱤᱥ ᱫᱚ ᱵᱟᱝ ᱧᱩ, ᱵᱟᱝ ᱡᱚᱢ ᱜᱮ ᱵᱷᱟᱜᱮ᱾ ᱠᱤᱪᱷᱩ ᱠᱤᱪᱷᱩ ᱡᱤᱱᱤᱥ ᱦᱚᱭᱛᱳ ᱴᱷᱟᱱᱰᱟ ᱜᱮᱵᱚᱱ ᱡᱚᱢᱟ, ᱮᱱᱨᱮᱦᱚᱸ ᱯᱷᱨᱤᱡᱽ ᱨᱮᱭᱟᱜ ᱴᱷᱟᱱᱰᱟ ᱡᱤᱱᱤᱥ ᱡᱮᱱᱚ ᱟᱞᱚᱵᱚᱱ ᱡᱚᱢᱟ, ᱠᱟᱨᱚᱱ ᱯᱷᱨᱤᱡᱽ ᱨᱮᱭᱟᱜ ᱴᱷᱟᱱᱰᱟ ᱡᱤᱱᱤᱥ ᱨᱮ ᱠᱤᱱᱛᱩ ᱵᱷᱟᱭᱨᱟᱥ ᱥᱮ ᱟᱨᱚ ᱮᱴᱟᱜ ᱨᱚᱠᱚᱢᱟᱜ ᱚᱨᱜᱟᱱᱤᱡᱚᱢ ᱪᱚᱴ ᱢᱮᱱᱛᱮ ᱥᱟᱵ ᱜᱚᱫᱚᱜᱼᱟᱭ᱾ ᱰᱟᱠᱛᱟᱨ ᱵᱟᱹᱵᱩ, ᱟᱨ ᱢᱤᱫᱴᱟᱝ ᱟᱹᱰᱤ, ᱢᱟᱱᱮ, ᱟᱹᱞᱤᱧᱟᱜ ᱢᱚᱱᱮ ᱨᱮᱦᱚᱸ ᱱᱚᱣᱟ ᱠᱟᱛᱷᱟ ᱜᱩᱨᱞᱟᱹᱣ ᱵᱟᱲᱟᱜ ᱠᱟᱱᱟ ᱠᱚᱭᱫᱤᱱ ᱢᱟᱲᱟᱝ ᱠᱷᱚᱱ, ᱟᱹᱞᱤᱧ ᱱᱚᱣᱟ ᱠᱷᱟᱹᱛᱤᱨ ᱦᱟᱱᱛᱮ ᱱᱟᱛᱮ ᱫᱤᱥᱚᱢ ᱫᱩᱱᱤᱭᱟᱹ ᱫᱟᱬᱟᱱ ᱠᱟᱱ ᱠᱷᱟᱹᱛᱤᱨ᱾ ᱟᱵᱚ ᱫᱚ ᱥᱟᱱᱛᱟᱲ ᱦᱚᱯᱚᱱ ᱠᱟᱱᱟ ᱵᱚᱱ, ᱟᱵᱚᱱᱟᱜ ᱚᱲᱟᱜ ᱨᱮ ᱦᱟᱺᱰᱤ ᱯᱟᱹᱣᱨᱟᱹ ᱨᱮᱱᱟᱜ ᱟᱹᱰᱤ ᱪᱚᱞ ᱫᱚ ᱢᱮᱱᱟᱜ ᱜᱮᱭᱟ ᱱᱤᱛ ᱦᱚᱸ᱾ ᱟᱨ ᱱᱚᱝᱠᱟᱱ ᱠᱤᱪᱷᱩ ᱥᱟᱶᱛᱟ ᱥᱚᱢᱟᱡᱽ ᱨᱮ ᱥᱮ ᱟᱛᱳ ᱴᱚᱞᱟ ᱨᱮ ᱦᱚᱲ ᱴᱷᱮᱱ ᱱᱚᱝᱠᱟᱱ ᱠᱤᱪᱷᱩ ᱠᱟᱛᱷᱟ ᱪᱟᱞᱟᱣ ᱟᱠᱟᱱᱟ, ᱡᱟᱦᱟᱸ ᱫᱚᱠᱚ ᱢᱮᱱᱟ ᱵᱟᱝᱢᱟ ᱯᱟᱹᱣᱨᱟᱹ ᱠᱚ ᱧᱩ ᱞᱮᱠᱷᱟᱱ ᱫᱚ ᱠᱚᱨᱳᱱᱟ ᱵᱷᱟᱭᱨᱟᱥ ᱫᱚ ᱵᱟᱝ ᱡᱚᱴᱟᱣ ᱵᱚᱱᱟ ᱢᱮᱱᱛᱮ᱾ ᱱᱚᱣᱟ ᱨᱮ ᱟᱹᱵᱤᱱᱟᱜ ᱠᱟᱛᱷᱟ ᱪᱮᱫ ᱵᱤᱱ ᱞᱟᱹᱭᱟ? ᱟᱹᱰᱤ ᱟᱹᱰᱤ ᱵᱷᱟᱜᱮ ᱠᱟᱛᱷᱟ ᱵᱤᱱ ᱞᱟᱹᱭ ᱠᱟᱫᱟ᱾ ᱱᱚᱣᱟ ᱫᱚ ᱫᱤᱥᱚᱢ ᱦᱚᱲ ᱴᱷᱮᱱ ᱥᱮᱴᱮᱨᱚᱜ ᱫᱚᱨᱠᱟᱨ᱾ ᱱᱚᱣᱟ ᱫᱚ ᱮᱠᱫᱚᱢ ᱜᱮ ᱵᱷᱩᱞ ᱫᱷᱟᱨᱚᱱᱟ ᱠᱟᱱᱟ᱾ ᱯᱟᱹᱣᱨᱟᱹ ᱧᱩ ᱞᱮᱠᱷᱟᱱ ᱠᱚᱨᱳᱱᱟ ᱫᱚ ᱵᱟᱭ ᱪᱟᱞᱟᱜᱼᱟ᱾ ᱱᱚᱣᱟ ᱫᱚ ᱡᱚᱛᱚ ᱦᱚᱲ ᱵᱷᱟᱜᱮ ᱛᱮ ᱟᱸᱡᱚᱢ ᱠᱟᱜ ᱯᱮ ᱮᱵᱚᱝ ᱟᱨᱚ ᱡᱚᱛᱚ ᱦᱚᱲ ᱞᱟᱹᱭ ᱟᱠᱚ ᱯᱮ, ᱚᱱᱟ ᱵᱷᱩᱞ ᱫᱷᱟᱨᱚᱱᱟ ᱤᱫᱤ ᱠᱟᱛᱮ ᱡᱮᱱᱚ ᱯᱟᱹᱣᱨᱟᱹ ᱟᱞᱚᱵᱚᱱ ᱧᱩᱭ ᱢᱟ᱾ ᱯᱟᱹᱣᱨᱟᱹ ᱧᱩ ᱛᱮᱫᱚ ᱠᱚᱨᱳᱱᱟ ᱫᱚ ᱵᱟᱭ ᱪᱟᱞᱟᱜᱼᱟ᱾ ᱱᱚᱣᱟ ᱫᱚ ᱢᱤᱫᱴᱟᱝ ᱥᱤᱢᱯᱤᱞ ᱡᱤᱱᱤᱥ ᱠᱟᱱᱟ᱾ ᱟᱵᱚ ᱪᱮᱫ ᱞᱮᱠᱟ ᱵᱚᱱ ᱫᱤᱥᱟᱹᱭᱮᱫᱟ ᱱᱚᱣᱟ ᱫᱚ, ᱡᱮᱨᱚᱠᱚᱢ ᱡᱮᱦᱮᱛᱩ ᱱᱚᱜᱼᱚᱭ ᱡᱟᱦᱟᱸ ᱦᱮᱱᱰ ᱥᱮᱱᱤᱴᱟᱭᱡᱟᱨ ᱵᱚᱱ ᱞᱟᱹᱭᱫᱟ, ᱡᱮ ᱢᱤᱫ ᱨᱚᱠᱚᱢ ᱡᱟᱦᱟᱸ ᱫᱟᱜ ᱞᱮᱠᱟ ᱢᱤᱫ ᱨᱚᱠᱚᱢ ᱨᱟᱱ, ᱡᱟᱦᱟᱸ ᱛᱤ ᱨᱮ ᱜᱷᱟᱥᱟᱣ ᱞᱮᱱᱠᱷᱟᱱ ᱟᱫᱚ ᱛᱤ ᱨᱮ ᱠᱚᱨᱳᱱᱟ ᱫᱚ ᱵᱟᱭ ᱛᱟᱦᱮᱱᱟ᱾ ᱛᱟ ᱦᱚᱸᱜᱼᱚᱱᱟ ᱨᱮ ᱧᱮᱞᱚᱜ ᱠᱟᱱᱟ ᱡᱮ ᱯᱟᱹᱣᱨᱟᱹ ᱞᱮᱠᱟᱱᱟᱜ ᱡᱤᱱᱤᱥ ᱡᱟᱦᱟᱸ ᱮᱞᱠᱳᱦᱚᱞ ᱢᱮᱱᱟᱜᱼᱟ, ᱚᱱᱟ ᱦᱚᱛᱮᱡ ᱛᱮ ᱠᱤᱪᱷᱩ ᱦᱚᱲ ᱫᱚᱠᱚ ᱜᱚᱴᱟᱭᱮᱫᱟ ᱛᱟᱦᱞᱮ ᱮᱞᱠᱳᱦᱚᱞ ᱵᱚᱱ ᱧᱩᱭᱟ, ᱮᱸᱰᱮᱠᱷᱟᱱ ᱫᱚ ᱚᱸᱰᱮ ᱦᱚᱸ ᱠᱚᱨᱳᱱᱟ ᱵᱟᱭ ᱛᱟᱦᱮᱱᱟ᱾ ᱚᱱᱟ ᱫᱚ ᱮᱠᱫᱚᱢ ᱜᱮ ᱩᱪᱤᱛ ᱵᱟᱝ ᱠᱟᱱᱟ ᱮᱵᱚᱝ ᱵᱤᱜᱽᱜᱟᱱ ᱥᱚᱢᱢᱚᱛᱚ ᱦᱚᱸ ᱵᱟᱝ ᱠᱟᱱᱟ ᱮᱵᱚᱝ ᱚᱱᱟ ᱫᱚ ᱵᱟᱭ ᱜᱟᱱᱚᱜᱼᱟ᱾ ᱪᱮᱫ ᱞᱮᱠᱟᱛᱮ ᱵᱟᱭ ᱜᱟᱱᱚᱜᱼᱟ? ᱚᱱᱟ ᱥᱮᱱᱤᱴᱟᱭᱡᱟᱨ ᱨᱮ ᱡᱟᱦᱟᱸ ᱮᱞᱠᱳᱦᱚᱞ ᱢᱮᱱᱟᱜᱼᱟ, ᱚᱱᱟ ᱫᱚ 92% ᱮᱞᱠᱳᱦᱚᱞ᱾ 92% ᱮᱞᱠᱳᱦᱚᱞ ᱫᱚ ᱛᱤᱥ ᱦᱚᱸ ᱧᱩ ᱵᱟᱝ ᱜᱟᱱᱚᱜᱼᱟ᱾ ᱟᱨ ᱧᱩ ᱞᱮᱠᱷᱟᱱ ᱫᱚ ᱩᱱᱤ ᱫᱚ ᱵᱟᱭ ᱵᱟᱧᱪᱟᱜᱼᱟ᱾ ᱛᱟ ᱡᱟᱦᱟᱸᱭ ᱮᱞᱠᱳᱦᱚᱞ ᱠᱚ ᱧᱩᱭᱟ, ᱢᱮᱠᱥᱤᱢᱟᱢ 42% ᱮᱞᱠᱳᱦᱚᱞ ᱛᱟᱦᱮᱱᱟ᱾ ᱛᱟ ᱚᱱᱟ ᱦᱚᱛᱮᱡ ᱛᱮ ᱯᱟᱹᱣᱨᱟᱹ ᱨᱮ, ᱢᱟᱱᱮ ᱯᱟᱹᱣᱨᱟᱹ ᱨᱮ ᱡᱟᱦᱟᱸ ᱮᱞᱠᱳᱦᱚᱞ ᱨᱮᱱᱟᱜ ᱢᱟᱱᱮ ᱯᱟᱨᱥᱮᱱᱴᱮᱡᱽ, ᱚᱱᱟ ᱫᱚ 42% ᱵᱤᱱ ᱢᱮᱱᱮᱫᱼᱟ᱾ 42% ᱛᱟᱦᱮᱱᱟ᱾ ᱛᱟ ᱚᱱᱟ ᱦᱚᱛᱮᱡ ᱛᱮ ᱚᱠᱟᱨᱮ 42 ᱟᱨ ᱚᱠᱟᱨᱮ 92, ᱩᱱᱤ ᱫᱚ ᱚᱱᱟ ᱵᱟᱹᱲᱛᱤ ᱡᱚᱢ ᱛᱮᱦᱚᱸ ᱩᱱᱤ ᱫᱚ 50%, 60% ᱯᱟᱨᱚᱢ ᱞᱮᱠᱷᱟᱱ ᱜᱮ ᱟᱫᱚ ᱵᱟᱭ ᱴᱤᱠᱟᱹᱜᱼᱟ᱾ 90% ᱫᱚ ᱟᱞᱚᱯᱮ ᱴᱨᱟᱭᱟ, ᱚᱱᱟ ᱫᱚ ᱛᱤ ᱨᱮᱜᱮ ᱜᱷᱟᱥᱟᱣ ᱯᱮ᱾ ᱟᱨ ᱯᱟᱹᱣᱨᱟᱹ ᱫᱚ ᱟᱞᱚᱯᱮ ᱧᱩᱭᱟ, ᱱᱚᱣᱟ ᱫᱚ ᱡᱚᱛᱚ ᱦᱚᱲ ᱴᱷᱮᱱ ᱱᱮᱦᱚᱨ᱾ ᱰᱟᱠᱛᱟᱨ ᱵᱟᱹᱵᱩ ᱴᱷᱮᱱ ᱟᱸᱡᱚᱢᱮᱫᱼᱟ ᱵᱚᱱ ᱟᱹᱰᱤ ᱫᱟᱢᱟᱱ ᱠᱟᱛᱷᱟ, ᱧᱮᱧᱮᱞᱤᱭᱟᱹ ᱠᱚ ᱵᱟᱰᱟᱭᱮᱫ ᱛᱟᱵᱚᱱᱟᱯᱮ᱾ ᱟᱛᱳ ᱴᱚᱞᱟ ᱨᱮ ᱢᱤᱫᱴᱟᱝ ᱱᱚᱝᱠᱟᱱ ᱠᱟᱛᱷᱟ ᱪᱟᱹᱞᱩ ᱟᱠᱟᱱᱟ, ᱢᱟᱱᱮ ᱠᱚᱨᱳᱱᱟ ᱟᱡᱟᱨ ᱦᱮᱡ ᱟᱠᱟᱱ ᱢᱟᱱᱮ ᱦᱤᱞᱳᱜ ᱠᱷᱚᱱ ᱜᱮ ᱞᱟᱹᱭ ᱜᱟᱱᱚᱜᱼᱟ ᱡᱮ ᱯᱟᱹᱣᱨᱟᱹ ᱧᱩ ᱞᱮᱠᱷᱟᱱ ᱫᱚ ᱱᱚᱣᱟ ᱟᱡᱟᱨ ᱫᱚ ᱵᱟᱝ ᱡᱚᱴᱟᱣᱟ᱾ ᱱᱚᱣᱟ ᱫᱚ ᱮᱠᱫᱚᱢ ᱰᱟᱠᱛᱟᱨ ᱵᱟᱹᱵᱩ ᱠᱤᱱ ᱠᱷᱚᱱᱰᱚᱱ ᱠᱮᱜᱼᱟ, ᱱᱩᱠᱤᱱ ᱠᱤᱱ ᱢᱮᱱ ᱠᱮᱜᱼᱟ ᱯᱟᱹᱣᱨᱟᱹ ᱠᱷᱚᱱ, ᱦᱟᱺᱰᱤ ᱯᱟᱹᱣᱨᱟᱹ ᱢᱟᱱᱮ ᱱᱮᱥᱟ ᱡᱤᱱᱤᱥ ᱠᱷᱚᱱ ᱫᱚ ᱥᱟᱦᱟ ᱨᱮᱵᱚᱱ ᱛᱟᱦᱮᱱ ᱢᱟ᱾